ᱮ ᱵᱟ, ᱤᱧ ᱫᱩᱧ ᱦᱟᱛᱟᱣ ᱜᱮᱭᱟ, ᱢᱟᱱᱮ ᱦᱟᱛᱟᱣ ᱜᱮᱭᱟ, ᱟᱞᱚᱢ ᱵᱟᱜᱟᱭᱤᱧᱟ᱾ ᱟᱞᱚ ᱥᱮ ᱱᱚᱝᱠᱟ ᱵᱟᱹᱵᱩ᱾ ᱵᱟᱝᱟ, ᱤᱧ ᱫᱩᱧ ᱦᱟᱛᱟᱣ ᱜᱮᱭᱟ, ᱯᱷᱳᱱ ᱦᱟᱛᱟᱣᱟᱹᱧ ᱢᱮᱜᱮ, ᱤᱧ ᱫᱚ ᱦᱟᱛᱟᱣᱟᱹᱧ ᱢᱮᱜᱮ ᱯᱷᱳᱱ᱾ ᱮ ᱵᱟᱹᱵᱩ, ᱭᱟ, ᱭᱟ, ᱯᱚᱥᱟᱜ ᱯᱚᱥᱟᱜ ᱯᱷᱳᱱ ᱢᱟ ᱛᱟᱦᱮᱸ ᱠᱟᱱ ᱜᱮᱛᱟᱢ ᱫᱚ᱾ ᱮ ᱵᱟ, ᱚᱱᱟ ᱫᱚ ᱯᱚᱥᱟᱜ ᱟᱠᱟᱱᱟ, ᱜᱷᱟᱱᱴᱟ ᱡᱚᱜ ᱠᱟᱹᱴᱩᱵ ᱰᱷᱟᱝᱚᱜ ᱠᱟᱱ ᱛᱤᱧᱟ᱾ ᱢᱟᱥᱮ ᱢᱮᱫ ᱡᱟᱹᱯᱤᱫ ᱛᱟᱢ᱾ ᱦᱳᱭ, ᱛᱚᱵᱮ ᱢᱮᱫ ᱤᱧ ᱡᱟᱹᱯᱤᱫᱮᱜᱼᱟ᱾ ᱡᱟᱹᱯᱤᱫ ᱠᱮᱭᱟᱢ ᱛᱚ᱾ ᱞᱚᱜᱚᱱ ᱧᱚᱜ᱾ ᱪᱮᱫ ᱠᱚᱢ ᱪᱤᱠᱟᱹᱭᱟ ᱱᱚᱣᱟ ᱫᱚ, ᱦᱮᱸ? ᱤᱧ ᱵᱟᱰᱟᱭ ᱞᱮᱱ ᱢᱟ ᱛᱟᱦᱮᱱ ᱜᱮ ᱟᱢ ᱫᱚ ᱱᱚᱝᱠᱟᱱ ᱜᱮᱭᱟ᱾ ᱛᱤᱥᱮᱢ ᱦᱤᱡᱩᱜ ᱫᱩᱞᱟᱹᱲ ᱜᱟᱛᱮ, ᱤᱧ ᱫᱚ ᱟᱢᱟᱜ ᱠᱚᱭᱚᱜ ᱦᱚᱨ ᱨᱮ, ᱠᱩᱠᱢᱩ ᱛᱤᱥᱮᱢ ᱯᱩᱨᱟᱹᱣ ᱛᱤᱧᱟ, ᱫᱩᱞᱟᱹᱲ ᱛᱤᱥᱮᱢ ᱡᱟᱹᱲᱤᱭᱟᱹᱧᱟ, ᱟᱢᱟᱜ ᱠᱟᱛᱷᱟᱧ ᱩᱭᱦᱟᱹᱨᱚᱜ ᱠᱟᱱ, ᱢᱚᱱᱮ ᱟᱢ ᱫᱚ ᱪᱮᱫᱟᱜ ᱱᱚᱝᱠᱟᱢ ᱞᱮᱴᱚᱜ ᱠᱟᱱᱟ, ᱞᱟᱹᱭ ᱢᱮ ᱢᱟᱥᱮ? ᱟᱢ ᱫᱚ ᱦᱮᱱᱟᱝ ᱠᱷᱚᱱᱤᱧ ᱛᱟᱺᱜᱤ ᱟᱠᱟᱫ ᱢᱮᱭᱟ, ᱞᱚᱜᱚᱱ ᱧᱚᱜ ᱦᱤᱡᱩᱜ ᱢᱮᱥᱮ᱾ ᱵᱟᱢ ᱦᱮᱡ ᱫᱟᱲᱮᱭᱟᱜᱼᱟ? ᱵᱟᱝᱟ, ᱟᱫᱚ ᱠᱟᱹᱴᱤᱡ ᱢᱟᱱᱮ ᱥᱚᱡᱽ ᱥᱚᱡᱽ ᱛᱮᱜᱤᱧ ᱞᱮᱴ ᱧᱚᱜ ᱮᱱᱟ, ᱵᱟᱲᱟᱭ ᱠᱮᱜᱼᱟᱢ᱾ ᱥᱚᱡᱽ ᱥᱚᱡᱽ ᱛᱮᱜᱮᱢ ᱞᱮᱴ ᱮᱱᱟ᱾ ᱦᱳᱭ᱾ ᱟᱨ ᱵᱟᱰᱟᱭᱟᱢ ᱥᱮ ᱤᱧ ᱛᱤᱱ ᱡᱳᱨᱤᱧ ᱩᱭᱦᱟᱹᱨ ᱢᱮᱭᱟ, ᱟᱢ ᱥᱟᱞᱟᱜ ᱧᱟᱯᱟᱢᱚᱜ ᱞᱟᱹᱜᱤᱫ ᱪᱮᱫ ᱞᱮᱠᱟᱧ ᱟᱠᱟ ᱯᱟᱠᱟᱜ ᱠᱟᱱᱟ, ᱢᱮᱱᱠᱷᱟᱱ ᱟᱢ ᱢᱟ ᱤᱧᱟᱹᱜ ᱠᱟᱛᱷᱟ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱟᱢ ᱵᱟᱰᱟᱭᱟᱢ ᱥᱮ ᱤᱧ ᱛᱤᱱᱟᱹᱜ ᱡᱳᱨᱤᱧ ᱫᱩᱞᱟᱹᱲᱟᱢᱟ? ᱦᱳᱭ, ᱚᱱᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ, ᱟᱹᱰᱤ ᱡᱳᱨᱮᱢ ᱫᱩᱞᱟᱹᱲᱟᱹᱧ ᱠᱟᱱᱟ ᱢᱮᱱᱛᱮ᱾ ᱴᱷᱤᱠᱟᱹ ᱫᱟᱲᱮᱭᱟᱜ ᱠᱟᱱ ᱜᱮᱭᱟᱢ᱾ ᱟᱨ ᱢᱤᱫᱴᱮᱱ ᱠᱟᱛᱷᱟ ᱞᱟᱹᱭ ᱢᱮ ᱢᱟᱥᱮ, ᱤᱧ ᱜᱮ ᱯᱷᱳᱱ ᱦᱚᱪᱚᱣᱟᱹᱧ ᱠᱟᱱᱟ, ᱟᱨ ᱟᱢ ᱫᱚ ᱪᱮᱫᱟᱜ ᱵᱟᱢ ᱯᱷᱳᱱᱮᱫ ᱛᱮ? ᱪᱮᱫ ᱵᱟᱢ ᱫᱩᱞᱟᱹᱲᱤᱧ ᱠᱟᱱᱛᱮ? ᱵᱟᱝ᱾ ᱩᱸ ᱫᱚ ᱪᱮᱫ ᱮᱢ ᱩᱸ ᱠᱟᱱᱟ? ᱞᱟᱹᱭ ᱢᱮ ᱢᱟᱥᱮ, ᱪᱮᱫᱟᱜ ᱵᱟᱢ ᱯᱷᱳᱱᱟᱹᱧ ᱠᱟᱱᱟ? ᱭᱟ, ᱪᱤᱠᱟᱹᱛᱤᱧ ᱞᱟᱹᱭᱟᱢᱟ ᱡᱮ ᱪᱮᱫ ᱠᱷᱟᱹᱛᱤᱨ ᱵᱟᱹᱧ ᱯᱷᱳᱱᱟᱢ ᱠᱟᱱᱟ ᱢᱮᱱᱛᱮ? ᱡᱩᱫᱤ ᱟᱢᱤᱧ ᱯᱷᱳᱱᱟᱢᱟ ᱢᱮᱱᱠᱷᱟᱱ, ᱭᱟ, ᱟᱨ ᱦᱟᱹᱱᱤ ᱣᱮᱴᱤᱝ ᱠᱚ ᱧᱟᱢ ᱮᱢᱟᱱᱟ, ᱚᱱᱟ ᱵᱚᱛᱚᱨ ᱛᱮᱜᱮ ᱵᱟᱹᱧ ᱯᱷᱳᱱᱟᱢ ᱠᱟᱱᱟ᱾ ᱚᱦᱚ᱾ ᱪᱮᱫ ᱠᱷᱟᱹᱛᱤᱨ ᱵᱟᱹᱧ ᱯᱷᱳᱱᱟᱢ ᱠᱟᱱᱟ ᱵᱟ? ᱧᱮᱞ ᱢᱮ, ᱤᱧᱟᱹᱜ ᱫᱚ ᱯᱷᱳᱱ ᱜᱮ ᱵᱟᱹᱱᱩᱜ ᱛᱤᱧ ᱫᱚ᱾ ᱟᱫᱚ ᱚᱠᱟᱨᱮ ᱯᱷᱳᱱ ᱧᱟᱢ ᱠᱟᱛᱮᱧ ᱯᱷᱳᱱᱟᱢᱟ, ᱞᱟᱹᱭ ᱢᱮᱥᱮ? ᱯᱷᱳᱱ ᱵᱟᱹᱱᱩᱜ ᱛᱟᱢᱟ? ᱵᱟᱝᱟ ᱯᱟᱨᱟ᱾ ᱧᱮᱞ ᱞᱮᱫ ᱛᱟᱢ ᱛᱟᱦᱮᱸ ᱫᱚᱧ ᱢᱤᱫ ᱫᱤᱱ᱾ ᱪᱮᱫ ᱮᱢ ᱞᱟᱹᱭ ᱠᱮᱫ? ᱧᱮᱞ ᱞᱮᱫ ᱛᱤᱧᱟ? ᱦᱳᱭ᱾ ᱢᱟᱱᱮ, ᱦᱳᱭ, ᱧᱮᱞ ᱫᱚᱢ ᱧᱮᱞ ᱞᱮᱫ ᱛᱤᱧᱟ, ᱚᱱᱟ ᱫᱚ ᱤᱧᱟᱹᱜ ᱫᱚ ᱵᱟᱝ ᱠᱟᱱ ᱛᱟᱦᱮᱸᱫ᱾ ᱟᱫᱚ ᱚᱠᱚᱭᱟᱜ ᱠᱟᱱᱟ? ᱦᱟᱹᱱᱤ, ᱚᱱᱟ ᱫᱚ ᱯᱷᱳᱱ ᱫᱚ ᱵᱷᱟᱲᱟ ᱠᱟᱛᱮᱧ ᱟᱹᱜᱩ ᱞᱮᱫ ᱛᱟᱦᱮᱸᱫ ᱩᱱ ᱡᱚᱠᱷᱟᱡ ᱫᱚ᱾ ᱚ᱾ ᱟᱫᱚ ᱧᱟᱯᱟᱢᱮᱢ ᱞᱟᱹᱭ ᱞᱮᱫ ᱛᱟᱦᱮᱸᱫ ᱥᱮ ᱩᱱ ᱡᱚᱠᱷᱟᱡ, ᱦᱟᱱ ᱡᱚᱠᱷᱟᱡ, ᱟᱫᱚ ᱤᱧ ᱞᱟᱹᱭᱮᱫᱼᱟ, ᱦᱟᱯᱮ, ᱵᱤᱱᱟᱹ ᱯᱷᱳᱱ ᱛᱮᱫᱚ ᱟᱨᱦᱚᱸ ᱧᱟᱯᱟᱢ ᱫᱟᱲᱮᱭᱟᱜᱼᱟ ᱞᱤᱧ, ᱵᱟᱹᱞᱤᱧ ᱧᱟᱯᱟᱢ ᱫᱟᱲᱮᱭᱟᱜᱼᱟ, ᱚᱱᱟᱛᱮ ᱦᱟᱹᱱᱤ ᱨᱚᱜᱷᱩᱣᱟᱜ ᱵᱷᱟᱲᱟ ᱠᱟᱛᱮᱧ ᱟᱹᱜᱩ ᱞᱮᱫ ᱛᱟᱭᱟ᱾ ᱚ, ᱯᱷᱳᱱ ᱵᱟᱹᱱᱩᱜ ᱛᱟᱢ ᱛᱮ ᱵᱟᱞᱟᱝ ᱨᱚᱯᱚᱲ ᱫᱟᱲᱮᱭᱟᱜ ᱠᱟᱱᱟ ᱵᱟᱝ? ᱦᱳᱭ ᱯᱟᱨᱟ᱾ ᱵᱟᱢ ᱯᱷᱳᱱᱟᱹᱧ ᱠᱟᱱᱟ ᱵᱟᱝ? ᱦᱮᱸ᱾ ᱟᱢ ᱟᱞᱚᱢ ᱪᱤᱱᱛᱟᱹᱭᱟ, ᱟᱨ ᱫᱩᱥᱨᱟᱹ ᱞᱟᱝ ᱧᱟᱯᱟᱢ ᱞᱮᱠᱷᱟᱱ ᱟᱢ ᱱᱤᱦᱟᱹᱛᱤᱧ ᱯᱷᱳᱱᱮᱢ ᱥᱟᱵᱟ ᱢᱮᱱᱛᱮ᱾ ᱵᱩᱡᱷᱟᱹᱣ ᱠᱮᱜᱼᱟᱢ? ᱯᱷᱳᱱᱤᱧ ᱥᱟᱵᱟ? ᱦᱳᱭ᱾ ᱚ ᱦᱚ, ᱚᱱᱠᱟ ᱠᱟᱛᱷᱟ ᱵᱟ᱾ ᱟᱪᱪᱷᱟ, ᱴᱷᱤᱠ ᱜᱮᱭᱟ ᱛᱚᱵᱮ, ᱢᱟ ᱤᱧ ᱨᱩᱣᱟᱹᱲᱚᱜ ᱠᱟᱱᱟ, ᱦᱳᱭ᱾ ᱚᱠᱟ ᱛᱮᱢ ᱨᱩᱣᱟᱹᱲᱚᱜ ᱠᱟᱱᱟ? ᱛᱤᱸᱜᱩ ᱞᱮᱱ ᱢᱮ᱾ ᱟᱫᱚ ᱱᱚᱜᱼᱚ ᱱᱟ ᱠᱷᱟᱹᱛᱤᱨ ᱛᱮᱢ ᱦᱮᱡ ᱞᱮᱱ ᱛᱟᱦᱮᱸ ᱫᱚ ᱥᱮ? ᱢᱟᱱᱮ ᱢᱤᱫ ᱰᱚᱸᱰᱮᱠ ᱮᱢ ᱨᱚᱯᱚᱲᱚᱜᱼᱟ ᱟᱨᱮᱢ ᱪᱟᱞᱟᱣ ᱜᱚᱫᱚᱜᱼᱟ᱾ ᱭᱟ, ᱩᱱᱫᱤᱱ ᱠᱷᱚᱱ ᱯᱷᱳᱱ ᱛᱮ ᱵᱟᱞᱟᱝ ᱨᱚᱯᱚᱲᱚᱜ ᱠᱟᱱᱟ, ᱧᱮᱯᱮᱞ ᱦᱚᱸ ᱵᱟᱞᱟᱝ ᱧᱮᱯᱮᱞ ᱠᱟᱱᱟ᱾ ᱠᱚᱢ ᱥᱮ ᱠᱚᱢ 1 ᱜᱷᱚᱱᱴᱟ ᱜᱟᱱ ᱞᱟᱝ ᱨᱚᱯᱚᱲᱚᱜᱼᱟ ᱥᱮ? 1 ᱜᱷᱚᱱᱴᱟ ᱢᱟ ᱨᱚᱯᱚᱲ ᱢᱟ ᱴᱷᱤᱠ ᱜᱮᱢ ᱞᱟᱹᱭᱮᱜᱼᱟ, ᱢᱮᱱᱠᱷᱟᱱ ᱤᱧ ᱚᱱᱟ ᱨᱚᱯᱚᱲ ᱞᱟᱹᱜᱤᱫ ᱴᱟᱭᱤᱢ ᱵᱟᱹᱱᱩᱜ ᱟᱠᱟᱫ ᱛᱤᱧ ᱫᱚ᱾ ᱪᱮᱫ ᱱᱟᱦᱟᱜ ᱮᱢ ᱪᱤᱠᱟᱹ ᱜᱚᱫ ᱛᱟᱢᱟ ᱴᱟᱭᱤᱢ? ᱪᱮᱫ ᱱᱟᱦᱟᱜ ᱪᱤᱠᱟᱹ? ᱚᱱᱟ ᱫᱚ ᱴᱷᱤᱠ ᱜᱮᱭᱟ, ᱟᱨ ᱫᱚᱥᱨᱟ ᱞᱟᱝ ᱧᱟᱯᱟᱢ ᱞᱟᱹᱜᱤᱫ ᱞᱟᱹᱭᱟᱢᱟ ᱱᱟᱦᱟᱜ, ᱵᱩᱡᱷᱟᱹᱣ ᱠᱮᱜᱼᱟᱢ ᱪᱮᱫ ᱤᱧ ᱪᱤᱠᱟᱹᱭᱟ ᱪᱮᱫ ᱵᱟᱝ᱾ ᱢᱟ ᱛᱚᱵᱮᱧ ᱪᱟᱞᱟᱜ ᱠᱟᱱᱟ ᱦᱟᱸᱜ᱾ ᱢᱟ, ᱵᱟᱭ ᱵᱟᱭ᱾ ᱭᱟ ᱢᱟᱥᱮ, ᱱᱩᱭ ᱠᱚᱲᱟ ᱧᱮᱞᱮ ᱢᱮᱥᱮ ᱚᱠᱟ ᱞᱮᱠᱟᱭ ᱫᱟᱹᱲ ᱤᱫᱤ ᱠᱮᱜᱼᱟ᱾ ᱚᱱᱟ ᱛᱮᱠᱚ ᱞᱟᱹᱭ ᱠᱟᱜᱼᱟ, ᱚᱠᱚᱭᱮᱢ ᱫᱩᱞᱟᱹᱲᱮᱭᱟ ᱢᱮᱱᱠᱷᱟᱱ ᱩᱱᱤ ᱫᱚ ᱫᱩᱞᱟᱹᱲ ᱜᱮ ᱵᱟᱭ ᱮᱢᱟᱢᱟ, ᱟᱨ ᱚᱠᱚᱭ ᱵᱟᱢ ᱫᱩᱞᱟᱹᱲᱮᱭᱟ ᱩᱱᱤ ᱫᱚ ᱠᱩᱫᱟᱹᱣ ᱟᱹᱪᱩᱨ ᱢᱮᱭᱟ᱾ ᱦᱚᱸ, ᱴᱷᱤᱠ ᱜᱮᱭᱟ, ᱧᱮᱞᱮᱫ ᱢᱮᱜᱮᱭᱟᱹᱧ ᱱᱟᱦᱟᱜ ᱛᱤᱱᱟᱹᱜ ᱫᱤᱱ ᱱᱚᱝᱠᱟ ᱵᱟᱢ ᱫᱩᱞᱟᱹᱲᱤᱧ ᱠᱟᱱᱟ᱾ ᱢᱤᱫ ᱫᱤᱱ ᱵᱟᱝ ᱢᱤᱫ ᱫᱤᱱ ᱱᱤᱦᱟᱹᱛ ᱱᱟᱦᱟᱜ ᱮᱢ ᱫᱩᱞᱟᱹᱲᱤᱧ ᱜᱮᱭᱟ᱾ ᱮ ᱵᱟ, ᱤᱧ ᱫᱩᱧ ᱦᱟᱛᱟᱣ ᱜᱮᱭᱟ, ᱢᱟᱱᱮ ᱦᱟᱛᱟᱣ ᱜᱮᱭᱟ, ᱟᱞᱚᱢ ᱵᱟᱜᱟᱭᱤᱧᱟ᱾ ᱮ, ᱟᱞᱚ ᱥᱮ ᱱᱚᱝᱠᱟ ᱵᱟᱹᱵᱩ᱾ ᱵᱟᱝᱟ, ᱤᱧ ᱫᱩᱧ ᱦᱟᱛᱟᱣ ᱜᱮᱭᱟ, ᱯᱷᱳᱱ ᱦᱟᱛᱟᱣᱟᱹᱧ ᱢᱮᱜᱮ, ᱤᱧ ᱫᱚ ᱦᱟᱛᱟᱣᱟᱹᱧ ᱢᱮᱜᱮ ᱯᱷᱳᱱ᱾ ᱮ ᱵᱟᱹᱵᱩ, ᱭᱟ, ᱭᱟ, ᱯᱚᱥᱟᱜ ᱯᱚᱥᱟᱜ ᱯᱷᱳᱱ ᱢᱟ ᱛᱟᱦᱮᱸ ᱠᱟᱱ ᱜᱮᱛᱟᱢ ᱫᱚ᱾ ᱮ ᱵᱟ, ᱚᱱᱟ ᱫᱚ ᱯᱚᱥᱟᱜ ᱟᱠᱟᱱᱟ, ᱜᱷᱟᱱᱴᱟ ᱡᱚᱜ ᱠᱟᱹᱴᱩᱵ ᱰᱷᱟᱝᱚᱜ ᱠᱟᱱ ᱛᱤᱧᱟ᱾ ᱟᱭᱳ ᱨᱮ ᱢᱟ, ᱠᱟᱹᱴᱩᱵ ᱰᱷᱟᱝ ᱮᱱ ᱛᱟᱭᱟ, ᱤᱱᱠᱟᱹ ᱛᱮᱜᱮ ᱪᱚᱞᱟᱣ ᱦᱟᱛᱟᱲᱚᱜ ᱢᱮᱥᱮ᱾ ᱤᱱᱠᱟᱹᱛᱮ, ᱮ ᱵᱟ, ᱤᱧ ᱫᱚ ᱵᱟᱝ, ᱤᱧ ᱫᱚ ᱱᱟᱣᱟ ᱨᱮᱧ ᱦᱟᱛᱟᱣ ᱜᱮᱭᱟ, ᱢᱟᱱᱮ ᱦᱟᱛᱟᱣ ᱜᱮᱭᱟ᱾ ᱮ ᱵᱟ, ᱧᱮᱞ ᱢᱮ, ᱚᱱᱟ ᱫᱚ ᱢᱟᱨᱮᱭᱮᱱᱟ, ᱜᱷᱟᱱᱴᱟ ᱦᱚᱸ ᱵᱟᱝ ᱜᱟᱱᱚᱜ ᱠᱟᱱᱟ᱾ ᱜᱷᱟᱱᱴᱟ ᱵᱟᱝ ᱜᱟᱱᱚᱜ ᱠᱟᱱᱟ? ᱭᱟ, ᱚᱱᱟ ᱫᱚ ᱪᱮᱫ ᱠᱟᱲᱮᱡ ᱛᱮᱢ ᱦᱚᱴᱚᱨᱮᱜᱼᱟ ᱥᱮ? ᱜᱷᱟᱱᱴᱟ ᱵᱟᱝ ᱜᱟᱱᱚᱜ ᱠᱟᱱ ᱫᱚ? ᱠᱟᱰᱮᱡ ᱛᱮ, ᱮ ᱵᱟᱭᱟ, ᱠᱟᱰᱮᱡ ᱛᱮᱫᱚ ᱵᱟᱹᱧ ᱦᱚᱴᱚᱨᱮᱜᱼᱟ, ᱠᱟᱹᱴᱩᱵ ᱛᱮᱜᱮ ᱦᱚᱴᱚᱨᱮᱜᱼᱟ᱾ ᱚᱱᱟ ᱫᱚ ᱢᱟᱨᱮᱭᱮᱱ ᱛᱮ ᱵᱟᱝ ᱜᱟᱱᱚᱜ ᱠᱟᱱᱟ᱾ ᱵᱟᱝ, ᱢᱟᱱᱮ, ᱢᱟᱱᱮ ᱦᱮᱸᱜᱚᱜ ᱠᱟᱱᱟ᱾ ᱦᱮᱸᱜᱚᱜ ᱠᱟᱱᱟ ᱥᱮ ᱴᱷᱮᱸᱜᱚᱜ ᱠᱟᱱᱟ? ᱮ ᱵᱟ, ᱡᱟᱦᱟᱱᱟᱜ ᱜᱮᱢ ᱪᱤᱠᱟᱹ ᱠᱮᱫ ᱭᱟ, ᱧᱮᱞ ᱢᱮ, ᱢᱤᱫᱴᱮᱱ ᱵᱩᱞᱤ ᱦᱚᱯᱚᱱ ᱛᱟᱢ, ᱩᱱᱠᱤᱱ ᱵᱟᱱᱟᱨ ᱰᱟᱝᱨᱟ ᱟᱹᱠᱷᱨᱤᱧ ᱠᱤᱱ ᱢᱮ, ᱮᱱᱨᱮᱦᱚᱸ ᱤᱧ ᱫᱚ ᱱᱟᱣᱟ ᱯᱷᱳᱱᱤᱧ ᱦᱟᱛᱟᱣ ᱜᱮᱭᱟ, ᱢᱟᱱᱮ ᱦᱟᱛᱟᱣ ᱜᱮᱭᱟ᱾ ᱢᱟᱱᱮ ᱯᱷᱳᱱ ᱠᱷᱟᱹᱛᱤᱨ ᱟᱢ ᱰᱟᱝᱨᱟ ᱦᱚᱸᱢ ᱟᱹᱠᱷᱨᱤᱧ ᱦᱚᱪᱚᱧᱟ? ᱦᱳᱭ, ᱦᱳᱭ᱾ ᱭᱟ, ᱚᱱᱠᱟ ᱛᱮᱢᱟ ᱢᱤᱫ ᱫᱤᱱ ᱢᱟ ᱤᱧᱮᱢ ᱟᱹᱠᱷᱨᱤᱧᱟ᱾ ᱟᱡ ᱤᱧ ᱟᱹᱠᱷᱨᱤᱧᱟ᱾ ᱮ ᱵᱟ, ᱟᱢ ᱟᱹᱠᱷᱨᱤᱧ ᱠᱟᱛᱮ ᱜᱟᱹᱰᱤ ᱫᱚ ᱱᱟᱜ ᱵᱟᱹᱧ ᱦᱟᱛᱟᱣᱟ᱾ ᱮ ᱵᱟ, ᱯᱷᱳᱱ ᱛᱮᱫ ᱦᱟᱛᱟᱣᱟᱹᱧ ᱢᱮᱥᱮ᱾ ᱭᱟ, ᱦᱮᱸ, ᱞᱟᱹᱭᱮᱫ ᱠᱷᱟᱱ ᱢᱤᱫᱴᱟᱝ ᱵᱩᱞᱤ ᱦᱚᱯᱚᱱ ᱛᱤᱧ᱾ ᱭᱟ, ᱛᱚᱵᱮ ᱦᱟᱛᱟᱣ ᱟᱢᱟᱞᱟᱝ᱾ ᱵᱟᱹᱵᱩ, ᱪᱮᱫ ᱯᱷᱳᱱᱮᱢ ᱦᱟᱛᱟᱣᱟ ᱭᱟ? ᱚ, ᱪᱮᱫ ᱯᱷᱳᱱᱤᱧ ᱦᱟᱛᱟᱣᱟ ᱵᱟ? ᱦᱳᱭ᱾ ᱮ ᱵᱟ, ᱱᱚᱜᱼᱚᱭ ᱱᱮᱛᱟᱨ ᱱᱟᱣᱟ ᱜᱮ ᱩᱰᱩᱠ ᱟᱠᱟᱱ ᱫᱚ, ᱱᱟᱣᱟ ᱢᱚᱰᱮᱞ᱾ ᱪᱮᱫ ᱯᱷᱳᱱ ᱢᱟᱥᱮ ᱵᱟ? ᱦᱚᱸ᱾ ᱦᱟᱱᱮ ᱵᱷᱮᱴᱚ ᱞᱚᱞᱚ ᱞᱚᱞᱚ ᱞᱟ᱾ ᱮ ᱵᱟᱹᱵᱩ, ᱭᱟ, ᱪᱮᱫ ᱮᱢ ᱞᱟᱹᱭ ᱠᱮᱜᱼᱟ? ᱫᱩᱥᱨᱟ ᱞᱟᱹᱭ ᱢᱮᱥᱮ᱾ ᱪᱮᱫ ᱤᱧ ᱞᱟᱹᱭ ᱠᱮᱜᱼᱟ ᱵᱟ? ᱦᱚᱸ? ᱮ ᱵᱟ, ᱵᱷᱮᱴᱚ ᱞᱚᱞᱚ ᱞᱚᱞᱚ ᱞᱟ᱾ ᱪᱮᱫ ᱞᱚᱞᱚᱣᱟᱜ ᱠᱚᱢ ᱞᱟᱹᱭᱟ? ᱞᱚᱞᱚᱣᱟᱜ ᱮᱠᱞᱟᱭ ᱵᱩᱡᱷᱟᱹᱣ ᱠᱮᱜᱼᱟ᱾ ᱮ ᱵᱟ, ᱞᱚᱞᱚᱣᱟᱜ ᱫᱚ ᱵᱟᱝᱟ, ᱵᱷᱮᱴᱚ ᱞᱚᱞᱚ ᱞᱚᱞᱚ ᱞᱟ᱾ ᱦᱟᱴ, ᱚᱱᱟ ᱪᱮᱫ ᱠᱚᱪᱚ ᱞᱟᱹᱭ, ᱤᱧᱟᱹᱜ ᱢᱚᱪᱟ ᱨᱮᱦᱚᱸ ᱵᱟᱝ ᱵᱚᱞᱚᱱ ᱠᱟᱱᱟ᱾ ᱱᱩᱭ ᱥᱟᱶ ᱤᱧ ᱵᱟᱵᱟ ᱫᱚ ᱚᱠᱟ ᱞᱮᱠᱟ ᱟᱠᱟᱱᱟᱭ? ᱮ ᱵᱟ, ᱟᱫᱚ ᱤᱧᱟᱹᱜ ᱨᱚᱲ ᱫᱚ ᱟᱢ ᱫᱚ ᱪᱤᱠᱟᱹᱛᱮ ᱢᱚᱪᱟ ᱨᱮᱫᱚ ᱵᱚᱞᱚ ᱟᱢᱟ? ᱭᱟ, ᱦᱳᱭ, ᱟᱫᱚ ᱪᱮᱫ ᱯᱷᱳᱱᱮᱢ ᱠᱤᱨᱤᱧᱟ? ᱫᱚᱠᱟᱱ ᱨᱮᱫᱚ ᱪᱮᱫ ᱱᱟᱦᱟᱜ ᱤᱧ ᱞᱟᱹᱭ ᱜᱚᱫ ᱟᱠᱚᱣᱟ? ᱮ ᱵᱟ, ᱢᱟᱥᱮ ᱟᱢ ᱢᱟ ᱠᱟᱛᱷᱟ ᱜᱮ ᱵᱟᱢ ᱵᱩᱡᱷᱟᱹᱣᱮᱜᱼᱟ᱾ ᱟᱢ ᱫᱚ ᱦᱟᱲᱟᱢ ᱦᱚᱲ ᱠᱟᱱᱟᱢ᱾ ᱟᱢ ᱫᱚ ᱱᱟᱜ ᱫᱚᱠᱟᱱ ᱫᱚ ᱵᱟᱹᱧ ᱵᱷᱮᱡᱟ ᱢᱮ ᱫᱚ᱾ ᱫᱚᱠᱟᱱ ᱫᱚ ᱤᱧ ᱱᱟᱜ ᱤᱧ ᱪᱟᱞᱟᱜᱼᱟ᱾ ᱟᱢ ᱫᱚ ᱠᱷᱟᱹᱞᱤ ᱯᱩᱭᱥᱟᱹ ᱛᱮᱫ ᱤᱢᱟᱹᱧ ᱢᱮ᱾ ᱚ, ᱴᱷᱤᱠ ᱜᱮᱭᱟ, ᱴᱷᱤᱠ ᱜᱮᱭᱟ, ᱛᱟᱦᱞᱮ ᱵᱟᱹᱵᱩ ᱟᱸᱡᱚᱢ ᱢᱮ᱾ ᱦᱚᱸ᱾ ᱜᱟᱯᱟ ᱱᱟᱜ ᱩᱱᱠᱤᱱ ᱢᱟᱦᱟᱡᱚᱱ ᱠᱤᱱ ᱦᱮᱡ ᱞᱮᱱᱠᱷᱟᱱ, ᱦᱚᱸ, ᱯᱩᱭᱥᱟᱹ ᱱᱟᱜ ᱤᱧ ᱠᱚᱭ ᱫᱚᱦᱚ ᱟᱢᱟ, ᱟᱫᱚ ᱵᱟᱡᱟᱨ ᱠᱷᱚᱱ ᱠᱤᱨᱤᱧ ᱟᱹᱜᱩᱭ ᱛᱟᱞᱟᱝ ᱢᱮ᱾ ᱴᱷᱤᱠ ᱜᱮᱭᱟ, ᱴᱷᱤᱠ ᱜᱮᱭᱟ, ᱛᱚᱵᱮ ᱫᱚ ᱜᱟᱯᱟ ᱜᱤᱧ ᱪᱟᱞᱟᱜ ᱛᱤᱧ ᱦᱟᱛᱟᱣ ᱩᱛᱟᱹᱨ ᱡᱚᱝᱟᱜᱼᱟ ᱱᱟᱣᱟᱱᱟᱜ ᱵᱮᱴᱟ ᱞᱚᱞᱚ ᱞᱚᱞᱚ ᱞᱟᱲᱟ᱾ ᱟᱸᱡᱚᱢ ᱢᱮ ᱵᱟᱹᱵᱩ, ᱦᱮᱸ? ᱟᱫᱚ ᱡᱮᱦᱮᱛᱩ ᱵᱟᱲᱟ ᱜᱟᱯᱟ ᱫᱚᱞᱟᱝ ᱟᱹᱠᱷᱨᱤᱧᱮᱫ ᱠᱤᱱᱟ᱾ ᱦᱚᱸ᱾ ᱮ ᱵᱟᱹᱵᱩ, ᱛᱮᱦᱮᱧ ᱫᱤᱱ ᱛᱮᱫ ᱫᱚ ᱛᱚᱵᱮ ᱟᱢ ᱪᱟᱞᱟᱜ ᱛᱟᱞᱟᱝ ᱢᱮ ᱰᱟᱹᱝᱨᱤ ᱜᱩᱯᱤ᱾ ᱰᱟᱹᱝᱨᱤ ᱜᱩᱯᱤ ᱵᱟ? ᱦᱳᱭ᱾ ᱴᱷᱤᱠ ᱜᱮᱭᱟ ᱵᱟ, ᱯᱷᱳᱱ ᱡᱚᱠᱷᱚᱱᱮᱢ ᱦᱟᱛᱟᱣ ᱠᱟᱱᱟ ᱰᱟᱹᱝᱨᱤ ᱜᱩᱯᱤ ᱫᱚ ᱤᱧᱤᱧ ᱪᱟᱞᱟᱜ ᱠᱟᱱᱟ᱾ ᱱᱤᱦᱟᱹᱛ ᱮᱠᱮ ᱯᱩᱭᱥᱟᱹ ᱫᱷᱤᱱᱟᱹ ᱛᱮ ᱟᱹᱭᱩᱵ ᱥᱩᱫᱷᱟᱹ ᱛᱮ᱾ ᱫᱷᱤᱱᱟᱹ ᱫᱚ ᱵᱟᱝ ᱭᱟ, ᱜᱟᱯᱟ, ᱜᱟᱯᱟ᱾ ᱚ, ᱜᱟᱯᱟ᱾ ᱴᱷᱤᱠ ᱜᱮᱭᱟ, ᱛᱚᱵᱮ ᱜᱟᱯᱟ ᱥᱩᱫᱷᱟᱹ ᱯᱩᱭᱥᱟᱹ ᱢᱤᱫᱴᱮᱱ ᱫᱚᱦᱚ ᱡᱟᱣᱨᱟ ᱠᱟᱜ ᱛᱟᱞᱟᱝ ᱢᱟ, ᱵᱟᱲᱟᱭ ᱠᱮᱜᱼᱟᱢ? ᱚᱱᱟ ᱫᱚ ᱢᱟᱹᱰᱤ ᱠᱟᱛᱮ ᱛᱟᱦᱮᱱ ᱠᱟᱱᱟ᱾ ᱦᱳᱭ, ᱴᱷᱤᱠ ᱜᱮᱭᱟ, ᱪᱟᱞᱟᱜ ᱮᱱᱟ ᱰᱟᱹᱝᱨᱤ ᱜᱩᱯᱤ, ᱦᱳᱭ᱾ ᱦᱳᱭ, ᱦᱳᱭ᱾ ᱴᱷᱤᱠ ᱜᱮᱭᱟ ᱛᱚᱵᱮ᱾ ᱮ ᱵᱟᱹᱵᱩ, ᱭᱟ ᱪᱟᱛᱚᱢ ᱛᱟᱹᱱᱤᱡ ᱦᱚᱸ ᱵᱟᱢ ᱤᱫᱤ ᱞᱮᱫ ᱫᱚ᱾ ᱥᱤᱛᱩᱝ ᱫᱚ ᱱᱟᱭ ᱥᱟᱦᱟᱣ ᱫᱟᱲᱮᱭᱟᱜ ᱜᱮᱭᱟ ᱵᱟ᱾ ᱭᱟ ᱢᱟ, ᱨᱟᱹᱥᱠᱟᱹ ᱛᱮ ᱱᱚᱝᱠᱟ ᱪᱟᱯᱮᱭᱮᱱᱟ, ᱥᱤᱛᱩᱝ ᱡᱟᱹᱯᱩᱫ ᱠᱚ ᱦᱤᱲᱤᱧ ᱜᱚᱫ ᱠᱮᱜᱼᱟ᱾ ᱟᱫᱚ ᱪᱮᱫ ᱮᱢ ᱞᱟᱹᱭᱟ, ᱢᱤᱫᱴᱟᱝ ᱵᱚᱞᱮ ᱦᱚᱯᱚᱱ ᱛᱤᱧ, ᱟᱫᱚ ᱟᱡᱟᱜ ᱟᱥᱟ ᱡᱩᱫᱤ ᱤᱧ ᱵᱟᱹᱧ ᱯᱩᱨᱩᱱᱟ, ᱟᱫᱚ ᱚᱠᱚᱭᱮ ᱯᱩᱨᱩᱱᱟ? ᱮᱛᱮᱭᱟ ᱢᱟ, ᱥᱟᱞᱟ ᱦᱮᱱᱟᱨᱤ ᱫᱚ ᱦᱮᱡ ᱠᱟᱛᱮ ᱱᱚᱰᱮ ᱥᱟᱞᱟ ᱦᱟᱱᱛᱮ ᱛᱟᱲᱟᱢ, ᱱᱟᱱᱛᱮ ᱛᱟᱲᱟᱢ, ᱛᱟᱲᱟᱢ ᱛᱟᱲᱟᱢ ᱛᱮ ᱱᱚᱰᱮ ᱢᱩᱨᱩᱢ ᱫᱷᱤᱨᱤ ᱠᱚᱧ ᱛᱷᱤᱭᱟᱹ ᱩᱰᱩᱠ ᱪᱟᱵᱟ ᱠᱮᱜᱼᱟ᱾ ᱮ ᱨᱚᱦᱚᱭᱟ, ᱱᱩᱭ ᱥᱟᱞᱜᱮ ᱢᱟ ᱵᱟᱭ ᱦᱤᱡᱩᱜ ᱠᱟᱱ ᱫᱚ᱾ ᱪᱮᱫ ᱮ ᱪᱤᱠᱟᱹᱭᱮᱫᱼᱟ ᱭᱟ? ᱦᱟᱯᱮ, ᱟᱢ ᱥᱟᱞᱜᱮ ᱛᱮᱦᱮᱧ ᱦᱮᱡ ᱛᱮ ᱦᱤᱡᱩᱜ ᱢᱮ᱾ ᱤᱱᱟᱹ ᱯᱚᱨᱮ ᱧᱮᱞᱮᱫ ᱢᱮᱭᱟ ᱱᱟᱜ, ᱟᱢ ᱪᱤᱠᱟᱹᱛᱮ ᱤᱧ ᱥᱟᱞᱟᱜ ᱵᱟᱢ ᱨᱚᱯᱚᱲ ᱠᱟᱱᱟ? ᱥᱟᱞᱟ, ᱭᱟ, ᱡᱟᱦᱟᱸ ᱛᱤᱱ ᱨᱮᱜᱮᱧ ᱯᱷᱳᱱᱟᱭᱟ, ᱩᱱ ᱨᱮᱜᱮ ᱭᱟ, ᱩᱱᱤ ᱞᱟᱹᱭᱟ, "ᱤᱱᱟᱹ ᱜᱮᱞᱟᱝ ᱨᱚᱯᱚᱲᱟ, ᱤᱧ ᱠᱟᱠᱟᱭ ᱦᱮᱡ ᱮᱱᱟ, ᱤᱧ ᱫᱟᱫᱟᱭ ᱦᱮᱡ ᱮᱱᱟ᱾" ᱭᱟ, ᱟᱸᱡᱚᱢ ᱠᱤᱫᱤᱧᱟ ᱥᱮ? ᱟᱸᱡᱚᱢ ᱠᱤᱫᱤᱧᱟᱢ ᱥᱮ? ᱟᱫᱚ ᱱᱚᱰᱮ ᱵᱚᱜᱚᱨ ᱵᱚᱜᱚᱨᱮᱢ ᱪᱷᱩᱴᱟᱹᱣ ᱦᱟᱛᱟᱲ ᱠᱟᱱᱟ ᱵᱟᱝ? ᱤᱭᱟᱹ ᱵᱟᱵᱟ, ᱦᱳᱭ, ᱚᱱᱟ ᱥᱤᱠᱲᱤᱡ ᱠᱚ ᱜᱮᱨᱤᱧ ᱠᱟᱱ ᱛᱟᱦᱮᱸᱫ, ᱩᱱᱠᱩ ᱜᱮ ᱨᱚᱦᱮᱫᱚᱜ ᱠᱚ ᱛᱟᱦᱮᱸᱫ᱾ ᱥᱤᱠᱲᱤᱡ ᱠᱚ ᱜᱮᱨᱮᱫ ᱢᱮ ᱛᱟᱦᱮᱸ ᱫᱚ᱾ ᱦᱳᱭ᱾ ᱫᱮ ᱟᱫᱚ, ᱪᱮᱫ ᱤᱧ ᱞᱟᱹᱭᱟᱫ ᱢᱮ ᱛᱟᱦᱮᱸᱫ ᱫᱚ? ᱫᱮ ᱟᱫᱚ? ᱦᱮᱛᱮᱭᱟ, ᱟᱢ ᱢᱟ ᱛᱚ ᱟᱹᱰᱤ ᱵᱟᱜᱚ ᱦᱚᱲ᱾ ᱦᱮᱡ ᱥᱟᱱ ᱛᱟᱨᱟ ᱨᱚᱲ ᱱᱮ ᱨᱚᱯᱚᱲ, ᱰᱟᱭᱨᱮᱠᱴ ᱥᱤᱫᱷᱟᱹ ᱠᱟᱛᱷᱟ᱾ ᱫᱮ ᱪᱮᱫ ᱤᱧ ᱞᱟᱹᱭᱟᱫ ᱢᱮ ᱛᱟᱦᱮᱸᱫ ᱫᱚ? ᱚᱸᱰᱮ ᱨᱚᱲ ᱨᱚᱯᱚᱲ ᱫᱚ ᱢᱮᱱᱟᱜᱼᱟ ᱥᱮ ᱵᱟᱝᱟ? ᱨᱚᱲ ᱨᱚᱯᱚᱲ ᱫᱚ ᱟᱫᱚ ᱢᱮᱱᱟᱜ ᱜᱮᱭᱟ, ᱱᱚᱜᱼᱚᱭ ᱞᱟᱝ ᱨᱚᱯᱚᱲᱮᱫ ᱫᱚ, ᱨᱚᱯᱚᱲᱚᱜ ᱠᱟᱱ ᱫᱚ᱾ ᱥᱟᱞᱟ ᱪᱤᱠᱟᱹᱛᱮ ᱱᱚᱰᱮᱧ ᱥᱮᱴᱮᱨ ᱮᱱᱟ, ᱵᱮᱥ ᱛᱮ ᱥᱮ ᱠᱷᱟᱨᱟᱯ ᱛᱮ, ᱚᱱᱟ ᱠᱚᱫᱚ ᱵᱟᱭ ᱠᱩᱞᱤᱧ ᱠᱟᱱ ᱛᱮ᱾ ᱪᱮᱫ ᱤᱧ ᱞᱟᱹᱭᱟ ᱢᱟᱥᱮ? ᱦᱳᱭ, ᱵᱮᱥ ᱛᱮᱜᱮᱢ ᱦᱮᱡ ᱮᱱᱛᱮ? ᱦᱳᱭ, ᱵᱮᱥ ᱛᱮᱜᱮ ᱦᱮᱡ ᱮᱱᱟ᱾ ᱚ ᱦᱚ, ᱵᱮᱥ ᱛᱮᱜᱮᱢ ᱥᱮᱴᱮᱨ ᱮᱱᱟ ᱵᱟ᱾ ᱟᱨ ᱫᱟᱠᱟᱢ ᱡᱚᱢ ᱛᱚᱨᱟ ᱟᱠᱟᱫ? ᱪᱮᱫ ᱯᱮ ᱩᱛᱩ ᱞᱮᱜᱼᱟ? ᱠᱩᱸᱫᱽᱨᱤ᱾ ᱠᱩᱸᱫᱽᱨᱤ? ᱦᱳᱭ᱾ ᱚᱱᱟ ᱮᱠᱞᱟ ᱜᱮ? ᱟᱹᱲᱩ ᱠᱚ ᱪᱮᱫ ᱠᱚᱪᱚ ᱞᱮ ᱢᱮᱥᱟᱭᱮᱫ ᱛᱟᱦᱮᱱ ᱟᱹᱰᱤ ᱜᱟᱱ, ᱩᱱᱟᱹᱜ ᱫᱚ ᱵᱟᱹᱧ ᱞᱟᱹᱭ ᱫᱟᱲᱮᱭᱟᱢᱟ ᱤᱧ ᱫᱚ᱾ ᱵᱟᱢ ᱞᱟᱹᱭ ᱫᱟᱲᱮᱭᱟᱹᱧᱟ ᱵᱟ? ᱴᱷᱤᱠ ᱜᱮᱭᱟ ᱛᱚᱵᱮ, ᱱᱟᱜᱼᱟᱭ ᱟᱢᱮᱢ ᱞᱟᱹᱭᱟᱫᱤᱧ ᱛᱟᱦᱮᱸᱫ ᱟᱨ ᱯᱩᱨᱟᱹ ᱟᱹᱜᱩ ᱠᱟᱛᱮᱧ ᱦᱮᱡ ᱟᱠᱟᱱᱟ᱾ ᱟᱹᱜᱩ ᱠᱟᱛᱮᱢ ᱦᱮᱡ ᱟᱠᱟᱱᱟ ᱵᱟ? ᱦᱳᱭ, ᱠᱩᱥᱤᱭᱟᱜ ᱠᱟᱱᱟᱢ ᱥᱮ ᱵᱟᱝ ᱢᱚᱰᱮᱞ? ᱯᱩᱨᱟᱹ ᱟᱹᱰᱤ ᱡᱳᱨ ᱜᱤᱧ ᱠᱩᱥᱤᱭᱟᱜ ᱠᱟᱱᱟ᱾ ᱦᱳᱭ, ᱤᱧ ᱵᱟᱲᱟᱭ ᱜᱮ ᱛᱟᱦᱮᱸᱫ ᱱᱚᱣᱟ ᱯᱷᱳᱱᱮᱢ ᱠᱩᱥᱤᱭᱟᱜᱼᱟ᱾ ᱪᱮᱫ ᱤᱧ ᱞᱟᱹᱭᱟ ᱢᱟᱥᱮ? ᱦᱳᱭ, ᱟᱫᱚ ᱚᱱᱮ ᱯᱷᱳᱱ ᱠᱚᱢᱟᱧ ᱦᱟᱛᱟᱣᱟᱫ ᱢᱮᱭᱟ᱾ ᱟᱫᱚ ᱛᱚᱵᱮ ᱥᱮᱛᱟᱜ ᱟᱹᱭᱩᱵ ᱱᱟᱦᱟᱜ ᱞᱟᱝ ᱨᱚᱯᱚᱲᱟ ᱵᱟᱥᱮ? ᱥᱮᱛᱟᱜ ᱟᱹᱭᱩᱵ ᱵᱟᱝ? ᱦᱳᱭ᱾ ᱦᱳᱭ, ᱨᱚᱯᱚᱲᱟᱞᱟᱝ ᱦᱟᱸᱜ᱾ ᱦᱳᱭ, ᱨᱚᱯᱚᱲᱟᱞᱟᱝ᱾ ᱟᱫᱚ ᱢᱟᱲᱟᱝ ᱢᱟ ᱯᱷᱳᱱ ᱵᱟᱝ ᱛᱟᱦᱮᱸ ᱞᱮᱱ ᱛᱟᱢᱟ, ᱚᱱᱠᱟ ᱥᱩᱠ ᱥᱮ ᱵᱟᱞᱟᱝ ᱨᱚᱯᱚᱲ ᱫᱟᱲᱮᱭᱟᱜ ᱠᱟᱱ ᱛᱟᱦᱮᱸᱫ᱾ ᱱᱤᱭᱟᱹ ᱯᱚᱨᱮ ᱠᱷᱚᱱ ᱢᱟ ᱱᱚᱜᱼᱚᱭ ᱯᱷᱳᱱᱤᱧ ᱮᱢᱟᱫ ᱢᱮᱭᱟ, ᱟᱨ ᱢᱟᱱᱮ ᱵᱮᱥ ᱛᱮᱞᱟᱝ ᱨᱚᱯᱚᱲᱟ ᱵᱟᱥᱮ ᱥᱮᱛᱟᱜ ᱟᱹᱭᱩᱵ ᱫᱤᱱ ᱥᱟᱨᱟ ᱫᱤᱱ ᱦᱤᱞᱳᱜ᱾ ᱦᱳᱭ, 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 ᱨᱚᱯᱚᱲᱟᱞᱟᱝ᱾ ᱟᱫᱚ ᱪᱮᱫ ᱤᱧ ᱞᱟᱹᱭᱮᱫᱼᱟ, ᱦᱳᱭ, ᱱᱚᱜᱼᱚᱭ ᱟᱢᱮᱢ ᱞᱟᱹᱭ ᱠᱮᱜᱼᱟ ᱯᱷᱳᱱᱤᱧ ᱮᱢᱟᱫ ᱢᱮᱭᱟ, ᱟᱫᱚ ᱤᱧᱤᱧ ᱞᱟᱹᱭᱮᱫ ᱛᱟᱦᱮᱸᱫ ᱠᱟᱹᱡ᱾ ᱚᱱᱟ ᱠᱚᱫᱚ ᱵᱟᱝᱟ, ᱤᱧ ᱫᱚ ᱰᱮᱨᱤᱜ ᱠᱟᱹᱱᱟᱹᱧ, ᱵᱩᱡᱷᱟᱹᱣ ᱠᱮᱜᱼᱟᱢ᱾ ᱵᱟᱹᱧ ᱥᱚᱢᱚᱭᱚᱜ ᱠᱟᱱᱟ ᱱᱤᱛᱚᱜ ᱫᱚ᱾ ᱦᱳᱭ, ᱢᱟᱧ ᱪᱟᱞᱟᱜ ᱠᱟᱱᱟ᱾ ᱵᱟᱢ ᱥᱚᱢᱚᱭᱚᱜ ᱠᱟᱱᱟ? ᱦᱳᱭ᱾ ᱢᱟᱥᱮ, ᱪᱮᱫ ᱠᱷᱟᱹᱛᱤᱨ ᱵᱟᱢ ᱥᱚᱢᱚᱭᱚᱜ ᱠᱟᱱᱟ? ᱪᱮᱫ ᱢᱟᱥᱮ, ᱦᱳᱭ, ᱚᱱᱛᱮ ᱨᱮ ᱦᱤᱡᱩᱜ ᱥᱚᱠᱚᱛ ᱤᱧ ᱫᱟᱫᱟ ᱧᱮᱞ ᱞᱤᱫᱤᱧ ᱛᱟᱦᱮᱸᱫ, ᱢᱟ ᱤᱱᱠᱟᱹ ᱜᱮ ᱪᱟᱞᱟᱜ ᱠᱟᱹᱱᱟᱹᱧ, ᱦᱳᱭ᱾ ᱪᱟᱞᱟᱜ ᱟᱢ? ᱦᱳᱭ᱾ ᱟᱸᱡᱚᱢ ᱞᱮᱢ, ᱟᱸᱡᱚᱢ ᱞᱮᱢ, ᱥᱟᱞᱜᱮ ᱭᱟ, ᱟᱸᱡᱚᱢ ᱢᱮ, ᱪᱟᱞᱟᱣ ᱦᱚᱪᱚ ᱠᱮᱫᱮ ᱜᱤᱧ ᱵᱟᱫ ᱥᱟᱞᱟ᱾ ᱥᱟᱞᱟ, ᱟᱥᱟ ᱞᱮᱫ ᱤᱧ ᱯᱷᱳᱱᱤᱧ ᱮᱢᱟᱭᱟ ᱟᱨ ᱠᱟᱹᱡ ᱞᱤᱧ ᱨᱟᱹᱥᱠᱟᱹ ᱧᱚᱜᱟ, ᱚᱱᱟ ᱦᱚᱸ ᱵᱟᱝ ᱜᱟᱱ ᱞᱮᱱᱟ᱾ ᱫᱷᱟᱹᱭ ᱥᱟᱞᱟ, ᱦᱟᱯᱮ, ᱟᱡ ᱢᱟᱭ ᱪᱟᱞᱟᱣᱮᱱᱟ, ᱪᱮᱫ ᱤᱧ ᱪᱤᱠᱟᱹᱭᱟ? ᱟᱫᱚ ᱤᱧ ᱦᱚᱸ ᱚᱲᱟᱜ ᱥᱮᱱ ᱤᱧ ᱪᱟᱞᱟᱣ ᱞᱮᱱ ᱜᱮ, ᱟᱫᱚ ᱯᱷᱳᱱ ᱛᱮᱜᱮ ᱨᱮᱜᱤᱧ ᱛᱟᱦᱮᱱᱟ, ᱥᱟᱞᱜᱮ ᱛᱤᱱᱨᱮ ᱯᱷᱳᱱᱟᱹᱧ ᱠᱟᱱᱟᱭ᱾ ᱦᱳᱭ᱾ ᱮ ᱨᱟᱦᱩᱞ! ᱮ ᱨᱟᱦᱩᱞ! ᱮ ᱨᱟᱦᱩᱞ! ᱮ ᱨᱟᱦᱩᱞ! ᱭᱟ ᱢᱟ, ᱚᱠᱚᱭᱮ ᱦᱚᱦᱚᱣᱟᱫᱤᱧᱟ? ᱚᱠᱚᱭ ᱦᱚᱦᱚᱣᱟᱢ ᱠᱟᱱᱟ? ᱮᱱᱟ ᱠᱷᱚᱱᱟᱜ ᱤᱧ ᱯᱟᱸᱡᱟ ᱟᱠᱟᱫ ᱢᱮᱭᱟ, ᱨᱚᱲ ᱜᱮ ᱵᱟᱢ ᱨᱚᱲᱟᱹᱧ ᱠᱟᱱᱟ᱾ ᱮᱱᱟ ᱠᱷᱚᱱ ᱥᱟᱺᱜᱤᱧ ᱠᱷᱚᱱᱤᱧ ᱦᱚᱦᱚ ᱟᱹᱜᱩᱣᱟᱢ ᱠᱟᱱᱟ, ᱟᱸᱡᱚᱢ ᱜᱮ ᱵᱟᱢ ᱟᱸᱡᱚᱢᱮᱫ ᱛᱤᱧᱟ᱾ ᱟᱸᱡᱚᱢ ᱫᱚ ᱵᱟᱹᱧ ᱟᱸᱡᱚᱢᱮᱫᱼᱟ, ᱤᱧ ᱢᱮᱱᱮᱫ ᱯᱟᱪᱮ ᱚᱠᱚᱭ ᱮᱴᱟᱜ ᱦᱚᱲ ᱠᱚ ᱦᱚᱦᱚ ᱟᱠᱚ ᱠᱟᱱᱟ ᱯᱟᱪᱮ᱾ ᱤᱧ ᱢᱮᱱᱮᱫ ᱚᱱᱟᱛᱮ ᱯᱟᱹᱪᱷᱞᱟᱹ ᱜᱮ ᱵᱟᱹᱧ ᱠᱚᱭᱚᱜ ᱨᱩᱣᱟᱹᱲᱮᱜᱼᱟ᱾ ᱟᱫᱚ ᱠᱟᱹᱴᱤᱡ ᱢᱟᱱᱮ ᱵᱮᱥᱛᱚ ᱧᱚᱜ ᱨᱮ ᱢᱮᱱᱟᱜ ᱟᱠᱟᱫᱤᱧᱟ ᱥᱮ, ᱚᱱᱟ ᱠᱷᱟᱹᱛᱤᱨ ᱟᱠᱟ ᱵᱟᱠᱟ ᱠᱟᱹᱴᱤᱡ ᱪᱟᱞᱟᱣ ᱧᱚᱜᱚᱜ ᱠᱟᱱᱟ, ᱵᱟᱲᱟᱭ ᱪᱮ᱾ ᱵᱮᱥᱛᱚ ᱧᱚᱜ ᱨᱮ ᱢᱮᱱᱟᱜ ᱢᱮᱭᱟ ᱵᱟᱝ? ᱦᱳᱭ, ᱦᱳᱭ᱾ ᱪᱮᱫ ᱤᱧ ᱞᱟᱹᱭᱮᱫᱼᱟ ᱢᱟᱥᱮ? ᱦᱳᱭ᱾ ᱦᱚᱸ᱾ ᱟᱹᱰᱤ ᱨᱟᱹᱥᱠᱟᱹ ᱠᱟᱛᱷᱟ᱾ ᱨᱟᱹᱥᱠᱟᱹ ᱠᱟᱛᱷᱟ? ᱦᱳᱭ᱾ ᱪᱮᱫ ᱱᱟᱦᱟᱜ ᱚᱱᱠᱟ ᱨᱟᱹᱥᱠᱟᱹ? ᱤᱧᱟᱹᱜ ᱯᱩᱨᱟᱹ ᱠᱩᱠᱢᱩ ᱫᱚ ᱯᱩᱨᱟᱹ ᱯᱩᱨᱚᱱ ᱟᱠᱟᱱ ᱛᱤᱧᱟ᱾ ᱯᱩᱨᱚᱱᱚᱜ ᱛᱤᱧ ᱞᱟᱹᱜᱤᱫᱚᱜ, ᱵᱩᱡᱷᱟᱹᱣ ᱠᱮᱜᱼᱟᱢ? ᱯᱩᱨᱚᱱᱚᱜ ᱛᱟᱢ ᱞᱟᱹᱜᱤᱫ? ᱭᱟ ᱢᱟ, ᱪᱮᱫ ᱠᱟᱛᱷᱟᱢ ᱞᱟᱹᱭᱟᱹᱧ ᱠᱟᱱᱟ? ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱ ᱫᱚ᱾ ᱢᱟᱥᱮ ᱯᱷᱳᱱᱤᱧ ᱟᱹᱜᱩ ᱟᱠᱟᱫ ᱢᱮᱭᱟ᱾ ᱪᱮᱫ ᱯᱷᱳᱱᱮᱢ ᱟᱹᱜᱩ ᱠᱟᱣᱫᱤᱧᱟ? ᱦᱳᱭ᱾ ᱟᱢ ᱫᱚ ᱪᱮᱫ ᱥᱟᱹᱨᱤ ᱜᱮ ᱩᱱᱟᱹᱜ ᱮᱢ ᱫᱩᱞᱟᱹᱲᱤᱧᱟ? ᱟᱫᱚ ᱯᱩᱨᱟᱹ ᱡᱤᱣᱤ ᱠᱷᱚᱱ ᱦᱚᱸ ᱡᱟᱹᱥᱛᱤ ᱜᱮ ᱯᱟᱨᱟ᱾ ᱱᱤᱛᱚᱜ ᱤᱧ ᱴᱷᱤᱠᱟᱹ ᱠᱮᱫ ᱢᱮᱭᱟ, ᱟᱢ ᱫᱚ ᱢᱟ ᱛᱤᱱᱟᱹᱜ ᱮᱢ ᱫᱩᱞᱟᱹᱲᱟᱹᱧ ᱠᱟᱱᱟ ᱢᱮᱱᱛᱮ᱾ ᱢᱟᱥᱮ, ᱵᱟᱞᱟᱝ ᱨᱚᱯᱚᱲ ᱫᱟᱲᱮᱭᱟᱜ ᱠᱟᱱ ᱠᱷᱟᱹᱛᱤᱨ ᱦᱟᱱᱮ ᱯᱷᱳᱱᱮᱢ ᱦᱟᱛᱟᱣ ᱟᱹᱜᱩ ᱠᱟᱣᱫᱤᱧᱟ ᱵᱟ? ᱦᱳᱭ ᱯᱟᱨᱟ᱾ ᱟᱪᱪᱷᱟ, ᱢᱟᱥᱮ ᱞᱟᱹᱭ ᱢᱮ, ᱪᱮᱫ ᱯᱷᱳᱱ ᱮᱢ ᱦᱟᱛᱟᱣ ᱠᱟᱣᱫᱤᱧᱟ? ᱪᱮᱫ ᱯᱷᱳᱱ ᱵᱟ? ᱦᱳᱭ᱾ ᱵᱷᱮᱴᱨᱳᱞᱟ᱾ ᱵᱷᱮᱴᱨᱳᱞᱟ? ᱦᱳᱭ᱾ ᱭᱟ ᱢᱟ, ᱵᱷᱮᱴᱨᱳᱞᱟ ᱫᱚ ᱪᱮᱫ ᱯᱷᱳᱱ ᱩᱰᱩᱠ ᱠᱟᱱᱟ? ᱮ ᱦᱮ, ᱟᱢ ᱫᱚ ᱵᱟᱢ ᱵᱟᱰᱟᱭᱟ ᱵᱷᱮᱴᱨᱳᱞᱟ ᱦᱚᱸ ᱢᱤᱫᱴᱮᱡ ᱯᱷᱳᱱ ᱩᱰᱩᱠ ᱠᱟᱱᱟ ᱢᱮᱱᱛᱮ? ᱵᱷᱮᱴᱨᱳᱞᱟ? ᱭᱟ ᱢᱟ, ᱤᱧ ᱢᱟ ᱵᱷᱮᱴᱨᱳᱞᱟ ᱯᱷᱳᱱ ᱜᱮ ᱵᱟᱹᱧ ᱟᱸᱡᱚᱢ ᱟᱠᱟᱫ ᱫᱚ᱾ ᱟᱢ ᱫᱚ ᱵᱟᱢ ᱟᱸᱡᱚᱢ ᱟᱠᱟᱫ? ᱱᱚᱜᱼᱚᱭ ᱧᱮᱞ ᱢᱮᱥᱮ, ᱱᱚᱜᱼᱚ ᱱᱚᱰᱮ ᱚᱞ ᱟᱠᱟᱱᱟ, ᱧᱮᱞ ᱢᱮ ᱢᱟᱥᱮ, ᱧᱮᱞ ᱢᱮᱥᱮ᱾ ᱭᱟ ᱢᱟ, ᱭᱟ ᱱᱚᱰᱮ ᱢᱟ ᱚᱞ ᱟᱠᱟᱱᱟ ᱢᱮᱴᱨᱳᱞᱟ᱾ ᱳ, ᱭᱟ ᱤᱧ ᱯᱟᱜᱽᱞᱤ ᱦᱚᱸ ᱵᱩᱡᱷᱟᱹᱣ ᱠᱮᱜᱼᱟᱢ᱾ ᱚᱱᱟ ᱢᱮ ᱟᱨ ᱵᱷᱮ ᱫᱚ ᱢᱤᱫ ᱜᱤᱧ ᱵᱩᱡᱷᱟᱹᱣ ᱠᱮᱜᱼᱟ᱾ ᱚ ᱦᱚ, ᱢᱮ ᱟᱨ ᱵᱷᱮ ᱫᱚ ᱢᱤᱫ ᱜᱮᱢ ᱵᱩᱡᱷᱟᱹᱣ ᱠᱮᱜᱼᱟ ᱵᱟ? ᱦᱳᱭ, ᱟᱫᱚ ᱡᱩᱫᱤ ᱥᱠᱩᱞ ᱠᱚ ᱵᱟᱢ ᱪᱟᱞᱟᱣ ᱠᱚᱜ ᱠᱷᱟᱱ ᱫᱚ ᱢᱤᱫ ᱜᱮᱢ ᱵᱩᱡᱷᱟᱹᱣᱟ, ᱟᱨ ᱡᱩᱫᱤ ᱪᱟᱞᱟᱣ ᱠᱚᱜ ᱠᱷᱟᱱ ᱫᱚ ᱵᱷᱤᱱᱟᱹ ᱵᱷᱤᱱᱟᱹ ᱜᱮᱢ ᱵᱩᱡᱷᱟᱹᱣᱟ᱾ ᱩᱱᱟᱹᱜ ᱠᱟᱛᱷᱟ ᱟᱞᱚᱢ ᱞᱟᱹᱭᱟ, ᱵᱩᱡᱷᱟᱹᱣ ᱠᱮᱜᱼᱟ? ᱩᱱᱟᱹᱜ ᱫᱚ ᱵᱟᱹᱧ ᱢᱩᱨᱠᱷᱩᱣᱟ ᱱᱟᱜ, ᱵᱩᱡᱷᱟᱹᱣ ᱚ ᱦᱚ, ᱩᱱᱟᱹᱜ ᱫᱚ ᱵᱟᱢ ᱢᱩᱨᱠᱷᱩᱣᱟ ᱵᱟ? ᱤᱧ ᱵᱟᱰᱟᱭ ᱠᱟᱱᱟ, ᱱᱚᱝᱠᱟ ᱚᱞᱚᱜ ᱠᱚ ᱵᱟᱹᱧ ᱵᱟᱰᱟᱭ ᱠᱷᱟᱹᱛᱤᱨ ᱛᱮᱜᱮ ᱵᱟᱢ ᱫᱩᱞᱟᱹᱲᱤᱧ ᱠᱟᱱᱟ᱾ ᱵᱟᱝᱟ, ᱫᱩᱞᱟᱹᱲ ᱫᱚ ᱫᱩᱞᱟᱹᱲᱟᱢ ᱠᱟᱱ ᱜᱮᱭᱟ᱾ ᱴᱷᱤᱠ ᱜᱮᱭᱟ, ᱱᱚᱣᱟ ᱯᱷᱳᱱᱮᱢ ᱦᱟᱛᱟᱣ ᱠᱟᱣᱫᱤᱧᱟ, ᱱᱤᱭᱟᱹ ᱯᱚᱨᱮ ᱫᱚ ᱱᱟᱦᱟᱜ ᱟᱢᱟᱜ ᱠᱩᱠᱢᱩ ᱦᱚᱸ ᱯᱩᱨᱟᱹᱜ ᱛᱟᱢᱟ, ᱵᱟᱲᱟᱭ ᱠᱮᱜᱼᱟᱢ ᱥᱮ? ᱧᱤᱫᱟᱹ ᱱᱟᱦᱟᱜ ᱞᱟᱝ ᱨᱚᱯᱚᱲᱟ᱾ ᱟᱪᱪᱷᱟ, ᱴᱷᱤᱠ ᱜᱮᱭᱟ, ᱢᱟ ᱛᱚᱵᱮᱧ ᱪᱟᱞᱟᱜ ᱠᱟᱱᱟ, ᱦᱳᱭ᱾ ᱦᱳᱭ, ᱴᱷᱤᱠ ᱜᱮᱭᱟ ᱛᱚᱵᱮ᱾ ᱟᱸᱡᱚᱢ ᱞᱮᱢᱮ, I love you. ᱵᱟᱭ ᱟᱸᱡᱚᱢ ᱞᱮᱫ ᱛᱤᱧᱟᱹ, ᱪᱮᱫ ᱨᱩᱣᱟᱹᱲ ᱞᱮᱱ ᱜᱮ᱾ ᱮ ᱵᱟᱯᱤ, ᱪᱮᱫ ᱮᱢ ᱩᱭᱦᱟᱹᱨᱮᱫ ᱛᱮ? ᱵᱟᱯᱤ? ᱵᱟᱯᱤ, ᱚ, ᱟᱪᱪᱷᱟ᱾ ᱵᱟᱝᱟ, ᱢᱟᱱᱮ, ᱮ ᱴᱩᱱᱤ, ᱪᱮᱫ ᱤᱧ ᱩᱭᱦᱟᱹᱨᱮᱜᱼᱟ ᱵᱟ? ᱦᱳᱭ᱾ ᱤᱧ ᱫᱚ ᱱᱚᱣᱟᱧ ᱩᱭᱦᱟᱹᱨᱮᱜᱼᱟ ᱡᱮ ᱱᱤᱭᱟᱹ ᱯᱚᱨᱮ ᱧᱤᱫᱟᱹ ᱟᱞᱟᱝ ᱪᱮᱫ ᱞᱟᱝ ᱪᱤᱠᱟᱹ ᱞᱟᱹᱜᱤᱫ? ᱡᱟᱹᱯᱤᱫᱟᱞᱟᱝ ᱥᱮ ᱱᱟᱜ ᱵᱟᱝᱟ? ᱚᱱᱟ ᱠᱟᱛᱷᱟᱧ ᱩᱭᱦᱟᱹᱨᱮᱜᱼᱟ᱾ ᱡᱟᱹᱯᱤᱫᱟᱞᱟᱝ ᱥᱮ ᱵᱟᱝᱟ? ᱦᱳᱭ᱾ ᱪᱮᱫᱟᱜ? ᱚ ᱦᱚ, ᱪᱮᱫᱟᱜ ᱵᱟ? ᱦᱳᱭ᱾ ᱪᱮᱫᱟᱜ ᱵᱟ? ᱪᱮᱫ ᱠᱷᱟᱹᱛᱤᱨ ᱵᱟ? ᱴᱷᱤᱠ ᱜᱮᱧ ᱞᱟᱹᱭᱟᱢ ᱠᱟᱱᱟ᱾ ᱢᱟᱥᱮ ᱢᱮᱫ ᱡᱟᱹᱯᱤᱫ ᱛᱟᱢ, ᱢᱤᱫᱴᱤᱡ ᱡᱤᱱᱤᱥᱤᱧ ᱮᱢᱟᱢ ᱞᱟᱹᱜᱤᱫ᱾ ᱪᱮ, ᱪᱮ, ᱤᱧ ᱠᱷᱟᱱ ᱢᱮᱫ ᱠᱚᱫᱚ ᱵᱟᱹᱧ ᱡᱟᱹᱯᱤᱫᱟ᱾ ᱵᱟᱹᱧ ᱵᱟᱲᱟᱭᱟ, ᱢᱮᱫ ᱮᱢ ᱡᱟᱹᱯᱤᱫ ᱦᱚᱪᱚ ᱞᱤᱧ ᱠᱷᱟᱱ ᱪᱮᱫ ᱪᱚᱝ ᱮᱢ ᱪᱤᱠᱟᱹᱭ ᱞᱟᱹᱜᱤᱫᱼᱟ? ᱭᱟ, ᱪᱮᱫ ᱤᱧ ᱪᱤᱠᱟᱹ ᱢᱮ ᱞᱟᱹᱜᱤᱫ? ᱭᱟ, ᱪᱮᱫ ᱦᱚᱸ ᱪᱤᱠᱟᱹ ᱫᱚ ᱵᱟᱝᱟ᱾ ᱟᱢ ᱢᱤᱫᱴᱤᱡ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ᱾ ᱢᱤᱫᱴᱤᱡ ᱜᱤᱯᱷᱴ ᱤᱧ ᱮᱢᱟᱢ ᱞᱟᱹᱜᱤᱫ᱾ ᱢᱟᱥᱮ ᱢᱮᱫ ᱡᱟᱹᱯᱤᱫ ᱧᱚᱜ ᱛᱟᱢ᱾ ᱦᱳᱭ, ᱪᱮᱫ ᱜᱤᱯᱷᱴ? ᱚᱱᱟ ᱫᱚᱧ ᱵᱟᱰᱟᱭ ᱜᱮᱭᱟ᱾ ᱤᱧ ᱛᱚᱠᱷᱚᱱ ᱫᱚ ᱢᱮᱫ ᱠᱚ ᱵᱟᱹᱧ ᱡᱟᱹᱯᱤᱫᱟ᱾ ᱵᱟᱰᱟᱭ ᱜᱮᱭᱟ᱾ ᱪᱮᱫ ᱱᱟᱜ ᱚᱱᱠᱟ ᱫᱚᱢ ᱵᱟᱰᱟᱭ ᱜᱚᱫ ᱠᱟᱜᱼᱟ, ᱞᱟᱹᱭ ᱢᱮᱥᱮ? ᱢᱮᱫ ᱮᱢ ᱡᱟᱹᱯᱤᱫ ᱦᱚᱪᱚ ᱞᱤᱧ ᱠᱷᱟᱱ ᱟᱢ ᱪᱚᱜ ᱟᱹᱧᱟ ᱱᱟᱜ᱾ ᱟᱢ ᱫᱚᱢ ᱚᱱᱠᱟᱱ ᱜᱮ, ᱤᱧ ᱵᱟᱰᱟᱭ ᱟᱠᱟᱫ ᱢᱮ ᱫᱚ᱾ ᱤᱧ ᱪᱚᱜ ᱟᱢᱟ ᱵᱟ? ᱭᱟ, ᱪᱚᱜ ᱫᱚ ᱵᱟᱹᱧ ᱪᱚᱜ ᱟᱢᱟ᱾ ᱥᱟᱹᱨᱤ ᱠᱟᱛᱷᱟᱧ ᱞᱟᱹᱭᱟᱢ ᱠᱟᱱᱟ, ᱟᱢᱟᱜ ᱛᱤ ᱥᱟᱵ ᱠᱟᱛᱷᱟᱧ ᱞᱟᱹᱭᱟᱢᱟ, ᱢᱮᱫ ᱡᱟᱹᱯᱤᱫ ᱠᱟᱛᱮ ᱪᱚᱜ ᱫᱚ ᱱᱟᱜ ᱵᱟᱹᱧ ᱪᱚᱜ ᱟᱢᱟ᱾ ᱥᱟᱹᱨᱤᱢ ᱞᱟᱹᱭᱮᱜᱼᱟ? ᱦᱳᱭ, ᱥᱟᱹᱨᱤᱧ ᱞᱟᱹᱭᱮᱜᱼᱟ᱾ ᱟᱨ ᱢᱤᱫᱴᱤᱡ ᱡᱤᱱᱤᱥᱤᱧ ᱮᱢᱟᱢ ᱞᱟᱹᱜᱤᱫ, ᱵᱩᱡᱷᱟᱹᱣ ᱠᱮᱜᱼᱟᱢ? ᱢᱟᱥᱮ ᱢᱮᱫ ᱡᱟᱹᱯᱤᱫ ᱛᱟᱢ᱾ ᱦᱳᱭ, ᱛᱚᱵᱮ ᱢᱮᱫ ᱤᱧ ᱡᱟᱹᱯᱤᱫᱮᱜᱼᱟ᱾ ᱡᱟᱹᱯᱤᱫ ᱠᱮᱜᱼᱟᱢ ᱛᱚ? ᱞᱚᱜᱚᱱ ᱧᱚᱜ᱾ ᱟᱨ ᱪᱮᱫ ᱠᱚᱢ ᱪᱤᱠᱟᱹᱭᱟ ᱱᱚᱣᱟ ᱫᱚ, ᱦᱮᱸ? ᱤᱧ ᱵᱟᱰᱟᱭ ᱞᱮᱱ ᱢᱮ ᱛᱟᱦᱮᱸᱫ ᱜᱮ ᱟᱢ ᱫᱚ ᱱᱚᱝᱠᱟᱱ ᱜᱮᱭᱟ᱾ ᱵᱟᱰᱟᱭ ᱠᱤᱫᱤᱧᱟᱢ᱾ ᱚᱱᱟ ᱠᱷᱟᱹᱛᱤᱨ ᱢᱮᱫ ᱮᱢ ᱡᱟᱹᱯᱤᱫ ᱦᱚᱪᱚ ᱠᱮᱫ ᱢᱮᱭᱟ ᱵᱟᱝ? ᱭᱟ, ᱚᱱᱟ ᱠᱷᱟᱹᱛᱤᱨ ᱫᱚ ᱵᱟᱝᱟ, ᱟᱢ ᱠᱟᱛᱷᱟ ᱢᱤᱫᱴᱤᱡ ᱵᱟᱢ ᱵᱩᱡᱷᱟᱹᱣ ᱫᱟ᱾ ᱩᱥᱟᱹᱨᱟ ᱡᱟᱹᱯᱤᱫ ᱢᱮ᱾ ᱟᱫᱚ ᱵᱟᱹᱧ ᱡᱟᱹᱯᱤᱫ ᱵᱟᱲᱟᱭᱟ ᱤᱧ ᱠᱚᱫᱚ᱾ ᱵᱟᱢ ᱡᱟᱹᱯᱤᱫᱟ ᱵᱟᱝ? ᱭᱟ, ᱟᱢ ᱢᱟ ᱮᱴᱟᱜ ᱞᱮᱠᱟᱢ ᱧᱮᱞ ᱠᱤᱫᱤᱧ ᱫᱚ᱾ ᱢᱟᱱᱮ, ᱤᱧ ᱫᱚ ᱯᱚᱠᱮᱴ ᱠᱷᱚᱱ ᱢᱤᱫᱴᱤᱡ ᱡᱤᱱᱤᱥᱤᱧ ᱩᱰᱩᱠ ᱠᱟᱫᱟ᱾ ᱡᱤᱱᱤᱥ ᱢᱟᱱᱮ ᱱᱚᱜᱼᱚᱭ, ᱟᱢ ᱞᱟᱹᱜᱤᱫ ᱢᱤᱫᱴᱤᱡ ᱱᱟᱣᱟ ᱯᱷᱳᱱᱤᱧ ᱦᱟᱛᱟᱣ ᱟᱠᱟᱫ ᱢᱮᱭᱟ᱾ ᱱᱟ, ᱱᱟᱣᱟ ᱯᱷᱳᱱᱮᱢ ᱟᱹᱜᱩ ᱟᱠᱟᱫ ᱛᱤᱧᱟ? ᱦᱳᱭ ᱯᱟᱨᱟ᱾ ᱟᱫᱚ ᱢᱟᱲᱟᱝ ᱠᱷᱚᱱ ᱵᱟᱢ ᱞᱟᱹᱭᱮᱜᱼᱟ, ᱟᱫᱚ ᱛᱤᱸᱜᱩ ᱠᱟᱛᱮ ᱵᱟᱠᱷᱟᱱ ᱵᱟᱢ ᱮᱢ ᱠᱚᱜᱼᱟ ᱥᱮ? ᱛᱤᱸᱜᱩ ᱠᱟᱛᱮ ᱵᱟᱠᱷᱟᱱ ᱵᱟᱹᱧ ᱮᱢ ᱠᱚᱜᱼᱟ᱾ ᱭᱟ, ᱚᱱᱟᱜᱤᱧ ᱞᱟᱹᱭᱟᱢ ᱠᱟᱱᱟ, ᱢᱮᱫ ᱡᱟᱹᱯᱤᱫ ᱛᱟᱢ ᱱᱟ, ᱢᱤᱫᱴᱤᱡ ᱜᱤᱯᱷᱴ ᱤᱧ ᱮᱢᱟᱢ ᱞᱟᱹᱜᱤᱫ᱾ ᱢᱟᱥᱮ, ᱢᱟᱥᱮ, ᱢᱟᱥᱮ᱾ ᱱᱚᱜᱼᱚᱭ ᱧᱮᱞ ᱢᱮ᱾ ᱚᱦᱚ, ᱢᱚᱴᱳᱨᱳᱞᱟ ᱯᱷᱳᱱ? ᱦᱳᱭ ᱯᱟᱨᱟ᱾ ᱟᱫᱚ ᱟᱢᱮᱢ ᱞᱟᱹᱭᱮᱫ ᱛᱟᱦᱮᱸᱫ ᱥᱮ ᱚᱱᱟ ᱵᱨᱟᱱᱰ ᱫᱚ ᱟᱹᱰᱤ ᱱᱤᱭᱟᱹ ᱫᱷᱟᱣ ᱱᱤᱭᱩ ᱵᱨᱟᱱᱰ ᱩᱰᱩᱠ ᱠᱟᱱᱟ? ᱦᱳᱭ, ᱱᱤᱭᱩ ᱠᱟᱱᱟ᱾ ᱦᱳᱭ, ᱚᱱᱟ ᱠᱷᱟᱹᱛᱤᱨ ᱜᱤᱧ ᱦᱟᱛᱟᱣ ᱟᱠᱟᱫ ᱢᱮᱭᱟ, ᱵᱟᱰᱟᱭ ᱠᱮᱜᱼᱟᱢ᱾ ᱠᱩᱥᱤᱭᱟᱜ ᱟᱢ ᱛᱚ? ᱟᱹᱰᱤ ᱡᱳᱨᱤᱧ ᱠᱩᱥᱤᱭᱟᱫᱟ᱾ ᱦᱳᱭ, ᱤᱱᱟᱹ ᱯᱚᱨᱮ ᱚᱱᱟ ᱧᱤᱫᱟᱹ ᱡᱟᱹᱯᱤᱫ ᱠᱟᱛᱷᱟᱧ ᱞᱟᱹᱭᱮᱫ ᱛᱟᱦᱮᱸᱫ ᱫᱚ, ᱱᱤᱭᱟᱹ ᱯᱚᱨᱮ ᱫᱚ ᱟᱫᱚ ᱧᱤᱫᱟᱹ ᱯᱩᱨᱟᱹ ᱵᱮᱥ ᱴᱷᱤᱠ ᱞᱟᱝ ᱨᱚᱯᱚᱲᱚᱜᱼᱟ ᱥᱮ, ᱚᱱᱟ ᱠᱟᱛᱷᱟ ᱜᱤᱧ ᱞᱟᱹᱭᱟ, ᱡᱟᱹᱯᱤᱫ ᱫᱟᱞᱟᱝ ᱥᱮ ᱵᱟᱞᱟᱝ ᱡᱟᱹᱯᱤᱫ ᱫᱟᱲᱮᱭᱟᱜᱼᱟ, ᱚᱱᱟ ᱠᱟᱛᱷᱟᱧ ᱞᱟᱹᱭᱟ᱾ ᱟᱢ ᱢᱟ ᱠᱷᱟᱹᱞᱤ ᱮᱴᱟᱜ ᱥᱮᱱ ᱜᱮᱢ ᱵᱩᱡᱷᱟᱹᱣ ᱤᱫᱤ ᱛᱟᱞᱟᱝ ᱫᱚ᱾ ᱟᱫᱚ ᱟᱢ ᱫᱚ ᱮᱴᱟᱜ ᱮᱴᱟᱜ ᱮᱢ ᱞᱟᱹᱭᱮᱫ ᱫᱚ, ᱡᱟᱦᱟᱱᱟᱜ ᱮᱢ ᱞᱟᱹᱭᱟ ᱰᱟᱭᱨᱮᱠᱴ ᱮᱢ ᱞᱟᱹᱭᱟ, ᱛᱚᱵᱮ ᱛᱚᱧ ᱵᱩᱡᱷᱟᱹᱣ ᱫᱟᱲᱮᱭᱟᱜ ᱛᱟᱢᱟ᱾ ᱚᱦᱚ, ᱰᱟᱭᱨᱮᱠᱴ ᱮᱢ ᱞᱟᱹᱭᱟ ᱛᱚᱵᱮ ᱛᱚ ᱱᱟᱢ ᱵᱩᱡᱷᱟᱹᱣ ᱫᱟᱲᱮᱭᱟᱜ ᱛᱤᱧᱟ ᱵᱟ᱾ ᱴᱷᱤᱠ ᱜᱮᱭᱟ, ᱱᱤᱛᱚᱜ ᱠᱷᱚᱱ ᱫᱚ ᱱᱟᱜ ᱟᱹᱰᱤ ᱠᱚᱲᱟ ᱱᱟᱜ ᱞᱟᱝ ᱫᱩᱞᱟᱹᱲ ᱞᱟᱹᱜᱤᱫ ᱯᱟᱥᱮ᱾ ᱦᱳᱭ, ᱦᱳᱭ᱾ ᱩᱱ ᱫᱤᱱ ᱫᱚ ᱱᱟᱥᱮᱱᱟᱜ ᱫᱩᱞᱟᱹᱲ ᱠᱟᱹᱴᱤᱡ ᱞᱟᱝ, ᱪᱮᱫ ᱠᱚ ᱞᱟᱹᱭᱟ, ᱵᱟᱝ ᱜᱟᱱᱚᱜ ᱠᱟᱱ ᱛᱟᱦᱮᱸᱫ, ᱵᱟᱝ ᱜᱟᱱᱚᱜ ᱠᱟᱱ ᱛᱟᱦᱮᱸᱫ, ᱢᱟᱱᱮ ᱨᱚᱯᱚᱲ ᱵᱟᱞᱟᱝ ᱨᱚᱯᱚᱲ ᱫᱟᱲᱮᱭᱟᱜ ᱠᱟᱱ ᱛᱟᱦᱮᱸᱫ᱾ ᱯᱷᱳᱱ ᱠᱚᱛᱤᱧ ᱵᱟᱭ ᱛᱟᱦᱮᱸ ᱥᱮ᱾ ᱦᱳᱭ, ᱱᱤᱛᱚᱜ ᱱᱤᱭᱟᱹ ᱯᱚᱨᱮ ᱠᱷᱚᱱ ᱫᱚ ᱱᱟᱜ ᱱᱚᱝᱠᱟ ᱞᱟᱝ ᱫᱩᱞᱟᱹᱲᱟ, ᱱᱚᱣᱟ ᱠᱷᱟᱹᱞᱤ ᱰᱟᱹᱦᱤ ᱨᱮ ᱫᱷᱩᱲᱤ ᱜᱮ ᱟᱹᱰᱤ ᱜᱮᱞᱚᱜᱼᱟ᱾ ᱯᱟᱥᱮ᱾ ᱦᱳᱭ, ᱦᱳᱭ᱾ ᱦᱳᱭ, ᱟᱫᱚ ᱪᱮᱫ ᱤᱧ ᱞᱟᱹᱭᱮᱫ ᱛᱟᱦᱮᱸᱫ ᱢᱟᱥᱮ? ᱦᱳᱭ, ᱟᱫᱚ ᱧᱮᱞ ᱢᱮ, ᱩᱱᱟᱹᱜ ᱠᱚᱥᱴᱚ ᱠᱟᱛᱮ ᱯᱷᱳᱱᱤᱧ ᱦᱟᱛᱟᱣ ᱠᱟᱜ ᱢᱮᱭᱟ, ᱟᱫᱚ ᱚᱱᱮ ᱡᱮ ᱦᱟᱛᱟᱣ ᱠᱮᱜᱼᱟᱢ, ᱟᱫᱚ ᱚᱱᱟ ᱞᱟᱹᱜᱤᱫ ᱛᱮ ᱤᱧ ᱡᱟᱦᱟᱱᱟᱜ ᱵᱟᱢ ᱮᱢᱤᱧᱟ? ᱪᱮᱫ ᱤᱧ ᱮᱢᱟᱢᱟ ᱡᱟᱦᱟᱱᱟᱜ ᱫᱚ? ᱡᱟᱦᱟᱱᱟᱜ ᱫᱚ ᱟᱫᱚ ᱚᱱᱮ ᱡᱮ ᱪᱮᱫ ᱠᱟᱛᱷᱟᱢ ᱰᱟᱣᱩᱴᱚᱜ ᱠᱟᱱ ᱛᱟᱦᱮᱸᱫ ᱫᱚ, ᱚᱱᱟ ᱠᱟᱛᱷᱟ ᱜᱮ ᱟᱫᱚ᱾ ᱚᱱᱟᱜᱤᱧ ᱠᱚᱱᱯᱷᱟᱨᱢᱟ᱾ ᱦᱳᱭ᱾ ᱟᱞᱚᱢ ᱵᱟᱝᱟᱭ ᱛᱟᱞᱟᱝᱟ, ᱵᱟᱲᱟᱭ ᱜᱮᱭᱟᱢ᱾ ᱧᱮᱞ ᱢᱮᱥᱮ, ᱩᱱ ᱫᱤᱱ ᱠᱷᱚᱱ ᱚᱱᱠᱟ ᱵᱟᱹᱧ ᱞᱟᱹᱭ ᱟᱹᱜᱩ ᱟᱠᱟᱫ ᱢᱮᱭᱟ ᱱᱚᱣᱟ ᱠᱟᱛᱷᱟ᱾ ᱟᱞᱚᱢ ᱵᱟᱝᱟᱭ ᱛᱟᱞᱟᱝᱟ, ᱛᱮᱦᱮᱧ ᱦᱚᱸ ᱦᱩᱭ ᱢᱮ᱾ ᱦᱳᱭ᱾ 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 ᱦᱳᱭ ᱛᱚᱵᱮ᱾ ᱦᱳᱭ᱾ ᱤᱧ ᱵᱟᱲᱟᱭ ᱛᱟᱦᱮᱸᱫ ᱵᱟᱢ ᱵᱟᱝᱟᱭ ᱛᱟᱞᱟᱝᱟ ᱢᱮᱱᱛᱮ᱾ ᱪᱮᱫᱟᱜ ᱥᱮ ᱤᱧᱮᱢ ᱫᱩᱞᱟᱹᱲ ᱟᱠᱟᱫᱤᱧᱟ ᱥᱟᱹᱨᱤ ᱢᱚᱱᱮᱛᱮ᱾ ᱡᱟ ᱴᱷᱤᱠ ᱜᱮᱭᱟ, ᱫᱮᱞᱟ ᱦᱤᱡᱩᱜ ᱛᱟᱞᱟᱝ ᱢᱮ᱾ ᱥᱟᱲᱟ, ᱥᱟᱞᱜᱮ ᱢᱟᱭᱟ, ᱯᱷᱳᱱᱤᱧ ᱮᱢᱟᱫᱮ ᱨᱮᱦᱚᱸᱭᱟ, ᱨᱚᱯᱚᱲ ᱦᱚᱸᱭᱟ ᱵᱟᱹᱞᱤᱧ ᱨᱚᱯᱚᱲ ᱫᱟᱲᱮᱭᱟᱜ ᱠᱟᱱ ᱫᱚ᱾ ᱥᱮᱭᱟ ᱠᱚ ᱵᱟᱰᱟᱭ ᱠᱮᱫᱮᱭᱟ ᱟᱡ ᱫᱟᱫᱟ ᱛᱟᱠᱚ, ᱚᱱᱟ ᱠᱷᱟᱹᱛᱤᱨ ᱵᱟᱹᱞᱤᱧ ᱨᱚᱯᱚᱲ ᱫᱟᱲᱮᱭᱟᱜ ᱠᱟᱱᱟ᱾ ᱯᱟᱞᱮ ᱯᱷᱳᱱ ᱠᱚᱠᱚ ᱠᱚᱭ ᱠᱮᱫᱮᱭᱟ, ᱵᱟᱰᱟᱭ ᱠᱮᱫᱮ ᱛᱮᱠᱚ᱾ ᱡᱩᱫᱤ ᱵᱟᱰᱟᱭ ᱠᱟᱛᱮ ᱯᱷᱳᱱ ᱠᱚ ᱠᱚᱭ ᱠᱮᱫᱮᱭᱟ ᱢᱮᱱᱠᱷᱟᱱ ᱟᱹᱰᱤ ᱞᱚᱥ ᱨᱮᱱᱟᱜ ᱠᱟᱛᱷᱟ ᱫᱚᱭᱟ᱾ ᱥᱟᱞᱟ, ᱢᱟᱲᱟᱝ ᱵᱟᱹᱞᱤᱧ ᱨᱚᱯᱚᱲ ᱫᱟᱲᱮᱭᱟᱜ ᱠᱟᱱ ᱛᱟᱦᱮᱸᱫ ᱛᱮ, ᱨᱚᱯᱚᱲᱚᱜ ᱠᱷᱟᱹᱛᱤᱨ ᱯᱷᱳᱱᱤᱧ ᱤᱫᱤ ᱦᱚᱴᱚ ᱟᱫᱮᱭᱟ᱾ ᱮᱱ ᱨᱮᱦᱚᱸ ᱯᱷᱳᱱ ᱤᱫᱤ ᱦᱚᱴᱚ ᱠᱟᱛᱮ ᱦᱚᱸ ᱭᱟ ᱵᱟᱹᱞᱤᱧ ᱨᱚᱯᱚᱲ ᱫᱟᱲᱮᱭᱟᱜ ᱠᱟᱱ ᱫᱚ᱾ ᱥᱟᱞᱟ, ᱱᱚᱛᱮ ᱨᱟᱨᱟᱜ ᱦᱚᱸ ᱥᱟᱱᱟᱧ ᱠᱟᱱᱟ, ᱟᱨ ᱵᱟᱝ ᱦᱚᱸ ᱵᱟᱝᱟ᱾ ᱪᱮᱫ ᱤᱧ ᱪᱤᱠᱟᱹᱭ, ᱪᱮᱫ ᱵᱟᱝᱟ, ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱥᱟᱞᱟ, ᱟᱹᱰᱤ ᱡᱟᱞᱟ ᱨᱮᱱᱟᱜ ᱠᱟᱛᱷᱟ ᱛᱮ ᱯᱷᱳᱱ ᱮᱢ ᱦᱟᱛᱟᱣ ᱵᱟᱹᱞᱤᱧ ᱨᱚᱯᱚᱲ᱾ ᱟᱨᱮ ᱵᱟᱝᱟ, ᱚᱱᱠᱟ ᱠᱟᱛᱷᱟ ᱠᱚᱫᱚ ᱵᱩᱡᱷᱟᱹᱣ ᱥᱮ᱾ ᱦᱳᱭ, ᱦᱳᱭ᱾ ᱦᱳᱭ, ᱚᱱᱠᱟ ᱜᱮ᱾ ᱟᱫᱚ ᱪᱮᱫ ᱮᱢ ᱪᱤᱠᱟᱹᱭᱮᱫ ᱛᱮ? ᱚ ᱦᱚᱸ᱾ ᱵᱟᱝᱟ, ᱤᱧ ᱦᱚᱸ ᱱᱚᱛᱮ ᱨᱤᱧ ᱦᱮᱡ ᱟᱠᱟᱱ ᱛᱮ ᱟᱢ ᱥᱟᱞᱟᱜ ᱤᱧ ᱨᱚᱯᱚᱲ ᱠᱟᱱᱟ, ᱯᱷᱟᱸᱠᱟ ᱧᱚᱜ ᱡᱟᱭᱜᱟ ᱨᱮ᱾ ᱮᱭ, ᱪᱮᱫ ᱚᱱᱠᱟᱢ ᱵᱷᱤᱲᱟᱹᱜ ᱠᱟᱱᱟ? ᱪᱮᱫ ᱤᱧ ᱵᱷᱤᱲᱟᱹᱜ ᱠᱟᱱᱟ? ᱵᱟᱝᱟ, ᱢᱟᱱᱮ, ᱠᱷᱟᱨᱟᱯ ᱵᱤᱱ ᱵᱩᱡᱷᱟᱹᱣᱤᱧ ᱠᱟᱱᱟ᱾ ᱢᱟᱱᱮ, ᱟᱹᱵᱤᱱ ᱡᱟᱦᱟᱸ ᱞᱮᱠᱟ ᱵᱤᱱ ᱵᱷᱟᱹᱵᱤ ᱞᱤᱧᱟ, ᱚᱱᱠᱟ ᱫᱚ ᱵᱟᱝᱟ᱾ ᱢᱟᱱᱮ ᱫᱚ ᱱᱚᱣᱟ ᱯᱷᱳᱱ ᱢᱟ, ᱟᱫᱚ ᱦᱟᱹᱱᱤ ᱥᱟᱞᱜᱮ ᱱᱚᱣᱟ ᱯᱷᱳᱱ ᱫᱚᱵᱤᱱ ᱠᱚᱭ ᱜᱚᱫ ᱟᱠᱟᱫᱮᱭᱟ ᱵᱟ? ᱥᱟᱞᱜᱮ? ᱦᱳᱭ᱾ ᱪᱮᱫᱟᱜ ᱞᱤᱧ ᱠᱚᱭᱟ ᱥᱟᱞᱜᱮ ᱫᱚ? ᱪᱮᱫᱟᱜ ᱵᱤᱱ ᱠᱚᱭᱟ ᱥᱟᱞᱜᱮ ᱫᱚ? ᱵᱟᱹᱵᱤᱱ ᱵᱩᱡᱷᱟᱹᱣ ᱞᱮᱜᱼᱟ᱾ ᱢᱟᱱᱮ ᱪᱮᱫ ᱪᱤᱠᱟᱹᱭᱮᱱᱟ ᱢᱟᱥᱮ ᱠᱟᱛᱷᱟ? ᱦᱳᱭ, ᱥᱟᱞᱜᱮ ᱛᱟᱹᱞᱤᱧ ᱵᱟᱹᱞᱤᱧ ᱨᱚᱯᱚᱲ ᱫᱟᱲᱮᱭᱟᱜ ᱠᱟᱱ ᱠᱷᱟᱹᱛᱤᱨ ᱛᱮ ᱱᱚᱣᱟ ᱯᱷᱳᱱ ᱤᱧ ᱥᱟᱞᱜᱮᱧ ᱮᱢᱟᱫᱮ ᱛᱟᱦᱮᱸᱫ ᱨᱚᱯᱚᱲᱚᱜ ᱠᱷᱟᱹᱛᱤᱨ᱾ ᱟᱫᱚ ᱢᱟ, ᱥᱟᱞᱜᱮ ᱫᱚ ᱟᱫᱚ ᱪᱤᱠᱟᱹᱭ ᱯᱷᱳᱱᱮᱜᱼᱟ? ᱯᱷᱳᱱ ᱢᱟ ᱟᱹᱵᱤᱱ ᱵᱤᱱ ᱟᱹᱜᱩ ᱟᱠᱟᱫ ᱛᱟᱭ᱾ ᱪᱮᱫᱟᱜ ᱢᱟᱥᱮ ᱱᱚᱣᱟ ᱫᱚ ᱥᱟᱞᱜᱮᱭᱟᱜ ᱯᱷᱳᱱ ᱵᱤᱱ ᱟᱹᱜᱩ ᱟᱠᱟᱫ ᱛᱟᱭᱟ? ᱦᱮᱸ, ᱟᱹᱞᱤᱧ ᱫᱚ ᱥᱟᱞᱜᱮᱭᱟᱜ ᱯᱷᱳᱱ ᱠᱚᱫᱚ ᱵᱟᱹᱞᱤᱧ ᱟᱹᱜᱩ ᱟᱠᱟᱫ᱾ ᱟᱹᱞᱤᱧ ᱫᱚ ᱱᱚᱣᱟ ᱫᱚ ᱟᱹᱞᱤᱧ ᱨᱮᱱ ᱵᱚᱭᱯᱷᱨᱮᱱᱰ ᱮ ᱮᱢ ᱟᱠᱟᱫ ᱞᱤᱧᱟ᱾ ᱵᱚᱭᱯᱷᱨᱮᱱᱰ ᱮ ᱮᱢ ᱠᱟᱣᱫᱮᱭᱟ? ᱵᱟᱝᱟ, ᱤᱧᱤᱧ ᱵᱟᱲᱟᱭᱟ ᱱᱚᱣᱟ ᱯᱷᱳᱱ ᱫᱚ ᱤᱧ ᱜᱤᱧ ᱦᱟᱛᱟᱣ ᱟᱠᱟᱫᱼᱟ᱾ ᱟᱨ ᱱᱚᱣᱟ ᱯᱷᱳᱱ ᱧᱮᱞ ᱵᱤᱱ, ᱱᱚᱣᱟ ᱯᱷᱳᱱ ᱨᱮᱫᱚ ᱯᱟᱹᱪᱷᱞᱟᱹ ᱥᱮᱫ ᱨᱮ ᱜᱟᱨ ᱢᱮᱱᱟᱜ ᱟᱠᱟᱫᱼᱟ᱾ ᱜᱟᱨ ᱢᱮᱱᱟᱜᱼᱟ? ᱢᱟᱥᱮ ᱫᱮᱠᱷᱟᱣ ᱟᱹᱞᱤᱧ ᱵᱤᱱ᱾ ᱪᱮᱞᱮ, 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 ᱱᱚᱣᱟ ᱯᱷᱳᱱ ᱫᱚ ᱤᱧ ᱜᱤᱧ ᱦᱟᱛᱟᱣ ᱟᱠᱟᱫᱼᱟ᱾ ᱱᱚᱣᱟ ᱯᱷᱳᱱ ᱛᱤᱥᱚᱜ ᱦᱟᱛᱟᱣ ᱠᱟᱛᱮ ᱥᱟᱞᱜᱮ ᱞᱟᱹᱜᱤᱫ ᱤᱧ ᱤᱫᱤ ᱦᱚᱴᱚ ᱠᱟᱜ ᱠᱟᱱ ᱛᱟᱦᱮᱸᱫ᱾ ᱩᱱ ᱦᱤᱞᱳᱜ ᱱᱚᱣᱟ ᱯᱷᱳᱱ ᱫᱚ ᱥᱟᱭᱠᱳ ᱨᱤᱧ ᱜᱷᱟᱥᱟᱣ ᱦᱚᱪᱚ ᱞᱮᱜᱼᱟ᱾ ᱱᱚᱜᱼᱚᱭ ᱧᱮᱞ ᱵᱤᱱ, ᱟᱨ ᱱᱚᱰᱮ ᱜᱟᱨ ᱟᱠᱟᱱᱟ᱾ ᱱᱚᱣᱟ ᱫᱚ ᱤᱧ ᱜᱤᱧ ᱦᱟᱛᱟᱣ ᱟᱠᱟᱫ᱾ ᱟᱫᱚ ᱥᱟᱞᱜᱮ ᱫᱚ ᱪᱮᱫᱟᱜ ᱱᱚᱣᱟ ᱯᱷᱳᱱ ᱫᱚᱵᱤᱱ ᱠᱚᱭ ᱟᱹᱜᱩ ᱠᱮᱫᱮᱭᱟ? ᱵᱟᱲᱟᱭᱟᱵᱤᱱ ᱥᱮ ᱵᱟᱹᱞᱤᱧ ᱨᱚᱯᱚᱲ ᱫᱟᱲᱮᱭᱟᱜ ᱠᱟᱱ ᱛᱮ ᱛᱤᱱᱟᱹᱜ ᱠᱚᱥᱴᱚᱧ ᱵᱩᱡᱷᱟᱹᱣᱮᱫᱼᱟ᱾ ᱱᱚᱣᱟ ᱯᱷᱳᱱ ᱵᱟᱹᱧ ᱦᱟᱛᱟᱣᱮᱫ ᱛᱟᱦᱮᱸᱫ, ᱵᱟᱠᱚ ᱦᱟᱛᱟᱣᱟᱹᱧ ᱠᱟᱱ ᱛᱟᱦᱮᱸᱫ᱾ ᱤᱧ ᱵᱟᱵᱟ ᱴᱷᱮᱱ ᱛᱤᱱᱟᱹᱜ ᱮᱲᱮ ᱠᱟᱛᱷᱟ ᱞᱟᱹᱭ ᱠᱮᱜᱼᱟᱹᱧ, ᱞᱟᱹᱭ ᱠᱮᱜᱼᱟᱹᱧ ᱡᱮ ᱯᱷᱳᱱ ᱠᱷᱟᱨᱟᱯ ᱟᱠᱟᱱ ᱛᱤᱧᱟ᱾ ᱞᱟᱥᱴ ᱨᱮ ᱤᱧ ᱵᱟᱵᱟ ᱰᱟᱹᱝᱨᱤ ᱠᱚᱧ ᱟᱹᱠᱷᱨᱤᱧ ᱦᱚᱪᱚ ᱠᱮᱫᱮ ᱛᱮ ᱱᱚᱣᱟ ᱯᱷᱳᱱᱤᱧ ᱦᱟᱛᱟᱣ ᱟᱠᱟᱫᱼᱟ ᱥᱟᱞᱜᱮ ᱠᱷᱟᱹᱛᱤᱨ, ᱨᱚᱯᱚᱲᱚᱜ ᱠᱷᱟᱹᱛᱤᱨ ᱯᱟᱨᱟ ᱟᱹᱵᱤᱱ ᱵᱟᱹᱵᱤᱱ ᱠᱚᱭ ᱟᱠᱟᱫᱮᱭᱟ᱾ ᱦᱮᱸ, ᱱᱚᱣᱟ ᱠᱚᱫᱚ ᱤᱧ ᱫᱚ ᱥᱟᱞᱜᱮ ᱢᱟᱞᱜᱮ ᱚᱠᱚᱭ ᱵᱟᱹᱧ ᱪᱤᱱᱦᱟᱹᱣ ᱟᱠᱟᱫ ᱠᱚᱣᱟ᱾ ᱱᱚᱣᱟ ᱫᱚ ᱤᱧ ᱨᱮᱱ ᱵᱚᱭᱯᱷᱨᱮᱱᱰ ᱮᱢ ᱟᱠᱟᱫᱤᱧ ᱫᱚ, ᱪᱟᱞᱟᱣ ᱦᱚᱪᱚᱧ ᱢᱮ᱾ ᱟᱢᱤᱡ ᱵᱚᱭᱯᱷᱨᱮᱱᱰ ᱵᱟᱝᱟ, ᱱᱚᱣᱟ ᱫᱚ ᱥᱟᱞᱜᱮ ᱞᱟᱹᱜᱤᱫ, ᱯᱩᱨᱟᱹ ᱥᱟᱞᱜᱮ ᱞᱟᱹᱜᱤᱫ ᱯᱷᱳᱱᱤᱧ ᱦᱟᱛᱟᱣ ᱟᱠᱟᱫ᱾ ᱥᱟᱞᱜᱮ ᱠᱚ ᱵᱟᱹᱧ ᱧᱮᱞ ᱟᱠᱟᱫ ᱠᱚᱣᱟ᱾ ᱵᱟᱝᱟ, ᱱᱚᱣᱟ ᱫᱚ ᱤᱧᱟᱜ ᱯᱷᱳᱱ ᱜᱮ ᱠᱟᱱᱟ, ᱟᱞᱚᱢ ᱤᱫᱤᱭᱟ, ᱟᱞᱚᱢ ᱤᱫᱤᱭᱟ᱾ ᱥᱟᱞᱟ ᱥᱟᱞᱟᱭ ᱪᱟᱞᱟᱣᱮᱱ ᱜᱮᱭᱟ᱾ ᱥᱟᱞᱟ ᱚᱱᱟ ᱛᱮᱭᱟ ᱥᱟᱞᱜᱮ ᱫᱮᱭᱟ ᱵᱟᱭ ᱯᱷᱳᱱᱟᱹᱧ ᱠᱟᱱᱟ, ᱟᱫᱚ ᱯᱷᱳᱱ ᱢᱟ ᱱᱟᱹᱭ ᱴᱷᱮᱱ ᱢᱮᱱᱟᱜ ᱠᱟᱜ᱾ ᱟᱹᱰᱤ ᱞᱚᱥ ᱫᱮᱭᱟ᱾ ᱥᱟᱞᱟ, ᱦᱟᱯᱮ, ᱥᱟᱞᱟ ᱱᱚᱣᱟ ᱯᱷᱳᱱ ᱢᱟ ᱱᱩᱭᱮ ᱤᱫᱤ ᱠᱟᱜ᱾ ᱥᱟᱞᱜᱮ ᱟᱢ ᱧᱟᱢ ᱛᱤᱨᱤᱧ ᱧᱟᱢ ᱢᱮᱢᱟ, ᱧᱟᱢ ᱛᱤᱨᱤᱧ ᱧᱟᱢ ᱢᱮᱢᱟ, ᱟᱢᱟᱜ ᱠᱟᱛᱷᱟᱧ ᱵᱩᱡᱷᱟᱹᱣᱮᱫᱼᱟ ᱱᱟᱜ᱾ ᱥᱟᱞᱟ ᱤᱧ ᱵᱟᱵᱟ ᱮᱲᱮ ᱠᱟᱛᱷᱟ ᱞᱟᱹᱭ ᱠᱟᱛᱮ ᱯᱷᱳᱱᱤᱧ ᱦᱟᱛᱟᱣ ᱦᱚᱪᱚ ᱠᱮᱫᱟ, ᱟᱨ ᱟᱢ ᱫᱚ ᱦᱟᱹᱱᱤ ᱱᱟᱹᱭᱮᱢ ᱫᱟᱱᱚ ᱟᱹᱪᱩᱨ ᱟᱠᱚ ᱠᱟᱱᱟ ᱵᱟ᱾ ᱴᱷᱤᱠ ᱜᱮᱭᱟ ᱥᱟᱞᱜᱮ, ᱟᱢ ᱪᱟᱞᱟᱣ ᱦᱚᱪᱚᱣᱟᱹᱧ ᱢᱮ, ᱟᱢᱟᱜ ᱠᱟᱛᱷᱟᱧ ᱵᱩᱡᱷᱟᱹᱣᱮᱫᱼᱟ ᱱᱟᱜ᱾ ᱚᱠᱟ ᱞᱮᱠᱟᱢ ᱵᱩᱡᱷᱟᱹᱣ ᱠᱤᱫᱤᱧᱟ ᱭᱟ? ᱚᱠᱟ ᱞᱮᱠᱟᱢ ᱵᱩᱡᱷᱟᱹᱣ? ᱦᱮᱸ? ᱱᱚᱜᱼᱚ ᱱᱚᱣᱟ ᱠᱷᱟᱹᱛᱤᱨ ᱵᱟ? ᱱᱚᱜᱼᱚ ᱱᱚᱣᱟ ᱠᱷᱟᱹᱛᱤᱨ ᱠᱟᱴᱟ ᱥᱟᱵ ᱠᱟᱛᱮ ᱥᱟᱞᱟ ᱰᱟᱹᱝᱨᱤᱢ ᱟᱹᱠᱷᱨᱤᱧ ᱦᱚᱪᱚ ᱠᱤᱫᱤᱧᱟ? ᱮ ᱵᱟᱵᱟ, ᱛᱟᱯᱚᱨᱮ ᱵᱟᱵᱟ, ᱵᱟᱵᱟ᱾ ᱠᱩᱲᱤ ᱠᱷᱟᱹᱛᱤᱨ ᱯᱷᱳᱱᱮᱢ ᱠᱤᱨᱤᱧ ᱠᱮᱜᱼᱟ, ᱚᱸᱰᱮᱢ ᱞᱟᱹᱭ ᱠᱮᱜᱼᱟ ᱨᱟᱢᱟ ᱰᱷᱟᱝ ᱮᱱ ᱛᱤᱧᱟ, ᱚᱠᱟᱨᱮ ᱠᱟᱹᱴᱩᱵ ᱰᱷᱟᱝ ᱮᱱ ᱛᱤᱧᱟ ᱵᱟ? ᱦᱮᱸ? ᱟᱸᱡᱚᱢ ᱪᱟᱵᱟ ᱠᱮᱜᱼᱟ ᱯᱮ ᱱᱩᱭ ᱠᱚᱫᱚ᱾ ᱯᱚᱭᱥᱟ ᱢᱳᱵᱟᱭᱤᱞ ᱛᱮᱜᱮ ᱡᱚᱲᱟᱜ ᱢᱮ, ᱟᱫᱚ ᱠᱩᱲᱤ ᱮᱢᱟ ᱠᱚᱫᱚ, ᱚᱱᱟ ᱠᱷᱟᱹᱛᱤᱨ ᱛᱮ ᱠᱟᱴᱟ ᱥᱟᱵ ᱠᱟᱛᱮ ᱥᱟᱞᱟ ᱯᱷᱳᱱᱮᱢ ᱠᱤᱨᱤᱧ ᱦᱚᱪᱚ ᱠᱤᱫᱤᱧᱟ ᱵᱟ? ᱮ ᱵᱟᱵᱟ, ᱵᱟᱵᱟ, ᱵᱟᱝᱟ, ᱧᱮᱞᱮᱢ ᱵᱟᱝᱟ᱾ ᱚᱲᱟᱜ ᱫᱩᱣᱟᱹᱨ ᱴᱷᱤᱠ ᱴᱷᱤᱠᱟᱹᱱᱟ ᱵᱟᱹᱪᱩᱜ ᱛᱟᱞᱟᱝᱟ, ᱟᱢ ᱫᱚ ᱠᱩᱲᱤᱢ ᱮᱢᱟ ᱠᱚ ᱠᱟᱱᱟ ᱵᱟ? ᱮ ᱵᱟ, ᱠᱩᱲᱤᱢ ᱮᱢᱟ ᱠᱚ ᱠᱟᱱᱟ? ᱦᱮᱸ? ᱵᱟᱝᱟ ᱵᱟ, ᱟᱢ ᱡᱟᱦᱟᱸ ᱞᱮᱠᱟᱢ ᱵᱷᱟᱹᱵᱤᱭᱟ ᱚᱱᱠᱟ ᱵᱟᱝ᱾ ᱚᱱᱟ ᱫᱚ ᱟᱡᱟᱜ ᱯᱷᱳᱱ ᱜᱮ᱾ ᱵᱟ, ᱪᱮᱫ ᱟᱡᱟᱜ ᱯᱷᱳᱱ ᱜᱮ? ᱟᱡᱟᱜ ᱯᱷᱳᱱ ᱜᱮ, ᱥᱟᱲᱟ, ᱥᱟᱲᱟ, ᱠᱩᱲᱤ ᱢᱟ ᱮᱠᱨᱚᱢ᱾